ᱳᱭᱮᱥᱴ ᱵᱮᱝᱜᱚᱞ ᱜᱚᱵᱷᱚᱨᱱᱢᱮᱱᱴ ᱱᱤᱭᱟᱹ ᱥᱮᱨᱢᱟ 20 ᱛᱟᱹᱨᱤᱠᱷ ᱨᱮᱱᱟᱜ, ᱡᱩᱱ ᱨᱮᱱᱟᱜ 20 ᱛᱟᱹᱨᱤᱠᱷ ᱫᱚ ᱯᱚᱥᱪᱤᱢ ᱵᱚᱝᱜᱚ ᱫᱤᱵᱚᱥ ᱞᱮᱠᱟᱛᱮ ᱞᱟᱹᱭ ᱟᱠᱟᱫᱼᱟ ᱡᱮ ᱱᱤᱭᱟᱹ ᱥᱮᱨᱢᱟ ᱠᱷᱚᱱ ᱫᱚ ᱯᱟᱞᱚᱱ ᱜᱮ ᱦᱩᱭᱩᱜᱼᱟ᱾ ᱮᱱᱠᱷᱟᱱ ᱱᱚᱣᱟ 20 ᱡᱩᱱ ᱨᱮᱱᱟᱜ ᱤᱢᱯᱚᱨᱴᱮᱱᱥ ᱫᱚ ᱪᱮᱫ ᱠᱟᱱᱟ, ᱪᱮᱫᱟᱜ ᱵᱚᱱ ᱯᱟᱞᱚᱱᱟ, ᱪᱮᱫᱟᱜ ᱵᱚᱱ ᱥᱮᱞᱤᱵᱨᱮᱴᱟ, ᱚᱵᱡᱟᱨᱵᱷᱮᱥᱚᱱ ᱫᱚ ᱪᱮᱫ ᱞᱟᱹᱜᱤᱫ ᱡᱚᱛᱚ ᱠᱤᱪᱷᱩ ᱦᱩᱭᱩᱜᱼᱟ, ᱚᱱᱟ ᱨᱮᱱᱟᱜ ᱜᱮ ᱛᱮᱦᱮᱧ ᱫᱚ ᱠᱟᱹᱴᱤᱡ ᱠᱷᱟᱴᱚ ᱢᱟᱪᱷᱟ ᱵᱚᱱ ᱜᱟᱞᱢᱟᱨᱟᱣᱟ᱾ ᱧᱮᱞ ᱯᱮ, ᱡᱚᱠᱷᱚᱱ ᱡᱟᱦᱟᱸᱭ ᱦᱚᱲ ᱡᱟᱦᱟᱸᱭ ᱡᱟᱭᱜᱟ ᱟᱠᱚᱣᱟᱜ ᱵᱷᱟᱥᱟ ᱞᱮᱠᱟᱛᱮ, ᱟᱠᱚᱣᱟᱜ ᱦᱚᱨᱚᱜ ᱵᱟᱸᱫᱮ ᱞᱮᱠᱟᱛᱮ, ᱟᱠᱚᱣᱟᱜ ᱤᱛᱤᱦᱟᱥ ᱨᱮᱱᱟᱜ ᱠᱟᱞᱪᱟᱨ ᱡᱷᱚᱛᱚ ᱠᱤᱪᱷᱩ ᱦᱤᱥᱟᱹᱵ ᱛᱮ ᱢᱤᱫᱴᱟᱝ ᱫᱤᱥᱚᱢ ᱠᱚ ᱧᱟᱢᱟ, ᱢᱤᱫᱴᱟᱝ ᱡᱟᱭᱜᱟ ᱠᱚ ᱧᱟᱢᱟ, ᱛᱟᱦᱮᱸ ᱨᱮᱱᱟᱜ ᱡᱟᱭᱜᱟ ᱠᱚ ᱧᱟᱢᱟ, ᱚᱱᱟ ᱨᱮᱱᱟᱜ ᱨᱟᱹᱥᱠᱟᱹ ᱫᱚ ᱪᱮᱫ ᱠᱟᱱᱟ ᱟᱵᱚ ᱫᱚᱵᱚᱱ ᱵᱟᱰᱟᱭ ᱜᱮᱭᱟ᱾ ᱡᱮᱦᱮᱛᱩ ᱟᱵᱚ ᱫᱚ ᱡᱷᱟᱲᱠᱷᱚᱸᱰ ᱫᱤᱥᱚᱢ ᱵᱚᱱ ᱧᱟᱢ ᱞᱮᱜᱼᱟ, ᱛᱚ ᱡᱷᱟᱲᱠᱷᱚᱸᱰ ᱫᱤᱥᱚᱢ ᱡᱮ ᱦᱤᱞᱳᱜ ᱯᱟᱞᱚᱱ ᱟᱠᱟᱱᱟ, ᱡᱮ ᱦᱤᱞᱳᱜ ᱛᱮᱭᱟᱨ ᱟᱠᱟᱱᱟ, ᱚᱱᱟ ᱫᱚ ᱟᱹᱰᱤ ᱡᱟᱠ ᱡᱚᱢᱚᱠ ᱫᱷᱩᱢᱫᱷᱟᱢ ᱟᱛᱮ ᱵᱚᱱ ᱥᱮᱞᱤᱵᱨᱮᱴᱟ, ᱡᱟᱦᱟᱸ ᱫᱚ ᱱᱚᱵᱷᱮᱢᱵᱚᱨ ᱨᱮᱵᱚᱱ ᱠᱚᱨᱟᱣ ᱮᱫᱟ᱾ ᱛᱚ ᱚᱱᱠᱟ ᱜᱮ ᱱᱚᱣᱟ 20 ᱡᱩᱱ ᱦᱤᱞᱳᱜ ᱜᱮ ᱟᱵᱚᱣᱟᱜ ᱦᱚᱸ ᱡᱟᱦᱟᱸ ᱟᱵᱚ ᱢᱟᱱᱮ ᱱᱟᱦᱟᱜ ᱡᱟᱦᱟᱸᱭ ᱳᱭᱮᱥᱴ ᱵᱮᱝᱜᱚᱞ ᱨᱮ ᱢᱮᱱᱟᱜ ᱵᱚᱱᱟ, ᱩᱱᱠᱩᱣᱟᱜ ᱦᱚᱸ ᱱᱚᱣᱟ ᱫᱚ ᱢᱤᱫᱴᱟᱝ ᱤᱢᱯᱚᱨᱴᱮᱱᱴ ᱰᱮ ᱠᱟᱱᱟ᱾ ᱵᱟᱴ ᱤᱢᱯᱚᱨᱴᱮᱱᱴ ᱰᱮ ᱥᱟᱶᱜᱮ ᱱᱚᱣᱟ ᱥᱟᱶ ᱟᱨᱦᱚᱸ ᱢᱤᱫᱴᱟᱝ ᱦᱤᱥᱴᱨᱤ ᱢᱮᱱᱟᱜᱼᱟ ᱡᱮ ᱱᱚᱣᱟ ᱦᱤᱞᱳᱜ ᱜᱮ ᱳᱭᱮᱥᱴ ᱵᱮᱝᱜᱚᱞ ᱡᱟᱦᱟᱸ ᱢᱮᱱᱟᱜᱼᱟ, ᱯᱩᱨᱟᱹ ᱵᱟᱝᱞᱟ, ᱡᱟᱦᱟᱸ ᱟᱠᱷᱚᱱᱰ ᱵᱟᱝᱞᱟ ᱛᱟᱦᱮᱸ ᱠᱟᱱᱟ, ᱟᱱᱰᱤᱵᱷᱟᱭᱰᱮᱰ ᱵᱟᱝᱞᱟ ᱛᱟᱦᱮᱸ ᱠᱟᱱᱟ, ᱚᱱᱟ ᱠᱷᱚᱱ ᱵᱷᱟᱜᱽ ᱞᱮᱱᱟ, ᱢᱤᱫᱴᱟᱝ ᱯᱟᱨᱴᱤᱥᱚᱱ ᱦᱤᱥᱟᱹᱵ ᱛᱮᱦᱚᱸ ᱱᱚᱣᱟ ᱫᱤᱱ ᱜᱮ ᱦᱩᱭ ᱞᱮᱱᱟ᱾ ᱮᱱᱠᱷᱟᱱ ᱱᱚᱣᱟ ᱫᱤᱱ ᱢᱤᱫ ᱦᱚᱲ ᱫᱚᱠᱚ ᱞᱟᱹᱭᱫᱟ ᱱᱚᱣᱟ ᱦᱤᱞᱳᱜ ᱜᱮ ᱵᱷᱟᱜᱟ ᱵᱷᱟᱜᱤ ᱦᱩᱭ ᱠᱟᱱᱟ, ᱥᱴᱤᱞ ᱱᱚᱣᱟ ᱰᱮᱴ ᱫᱚ ᱪᱮᱫᱟᱜ ᱵᱚᱱ ᱚᱵᱡᱟᱨᱵᱷᱟ, ᱛᱮᱦᱮᱧ ᱫᱚ ᱪᱚᱞᱚ ᱵᱚᱱ ᱵᱟᱰᱟᱭ ᱞᱮᱜᱮ᱾ ᱪᱮᱫᱟᱜ ᱥᱮ ᱟᱵᱚ ᱫᱚ ᱦᱚᱲ ᱠᱟᱱᱟ ᱵᱚᱱ, ᱟᱵᱚᱣᱟᱜ ᱡᱟᱦᱟᱸᱭ ᱜᱮ ᱡᱟᱹᱛᱤ ᱦᱩᱭᱩᱜᱼᱟ, ᱡᱟᱦᱟᱸ ᱜᱮ ᱫᱷᱚᱨᱚᱢ ᱦᱩᱭᱩᱜᱼᱟ, ᱱᱚᱣᱟ ᱫᱷᱚᱨᱚᱢ ᱠᱷᱚᱱ ᱦᱚᱸ ᱢᱤᱫᱴᱟᱝ ᱤᱢᱯᱚᱨᱴᱮᱱᱴ ᱟᱭᱰᱮᱱᱴᱤᱴᱤ ᱫᱚ ᱢᱮᱱᱟᱜ ᱛᱟᱵᱚᱱᱟ, ᱚᱱᱟ ᱫᱚ ᱦᱩᱭᱩᱜ ᱠᱟᱱᱟ ᱥᱤᱴᱤᱡᱮᱱᱥᱤᱯ ᱨᱮᱱᱟᱜ᱾ Indian citizenship, Pakistan citizenship, American citizenship definitely ᱢᱮᱱᱟᱜ ᱜᱮ ᱛᱟᱵᱚᱱᱟ᱾ ᱛᱚ ᱱᱚᱣᱟ 20 ᱡᱩᱱ ᱜᱮ ᱱᱚᱣᱟ ᱦᱚᱸ ᱰᱤᱥᱟᱭᱤᱰ ᱞᱮᱱᱟ ᱡᱮ ᱟᱵᱚ ᱡᱟᱦᱟᱸ ᱳᱭᱮᱥᱴ ᱵᱮᱝᱜᱚᱞ ᱨᱮ ᱢᱮᱱᱟᱜ ᱵᱚᱱᱟ, ᱟᱵᱚᱣᱟᱜ ᱥᱤᱴᱤᱡᱮᱱᱥᱤᱯ ᱫᱚ ᱚᱠᱟ ᱥᱮᱫ ᱛᱮ ᱪᱟᱞᱟᱜ ᱠᱟᱱᱟ, ᱚᱠᱟ ᱡᱟᱭᱜᱟ ᱨᱮᱵᱚᱱ ᱦᱟᱛᱟᱣ ᱮᱫᱟ᱾ ᱱᱚᱰᱮ ᱫᱚ ᱥᱤᱴᱤᱡᱮᱱᱥᱤᱯ ᱨᱮᱱᱟᱜ ᱠᱟᱛᱷᱟ ᱪᱮᱫ ᱞᱮᱠᱟᱛᱮ ᱦᱮᱡ ᱮᱱᱟ, ᱱᱚᱣᱟ ᱵᱟᱰᱟᱭ ᱞᱟᱹᱜᱤᱫ ᱫᱚ ᱠᱟᱹᱴᱤᱡ ᱛᱟᱞᱟᱝ ᱱᱟᱜᱟᱢ ᱵᱚᱱ ᱪᱟᱞᱟᱣ ᱞᱮᱱᱜᱮ᱾ ᱱᱟᱜᱟᱢ ᱨᱮ ᱛᱟᱦᱮᱸ ᱠᱟᱱᱟ ᱡᱮ ᱤᱱᱰᱤᱭᱟ ᱨᱮ, ᱵᱮᱝᱜᱚᱞ ᱨᱮ, ᱯᱩᱨᱟᱹ ᱡᱟᱭᱜᱟ ᱨᱮᱫᱚ ᱱᱚᱣᱟ ᱡᱷᱚᱛᱚ ᱠᱤᱪᱷᱩ ᱫᱚ ᱵᱨᱤᱴᱤᱥ ᱥᱮ ᱤᱝᱨᱮᱡᱽ ᱠᱚᱣᱟᱜ ᱯᱨᱚᱯᱟᱨᱴᱤ ᱛᱟᱦᱮᱸ ᱠᱟᱱᱟ᱾ ᱤᱝᱨᱮᱡᱽ ᱠᱚ ᱩᱱᱠᱩ ᱫᱚ ᱢᱟᱹᱞᱤᱠ ᱠᱚ ᱛᱟᱦᱮᱸ ᱠᱟᱱᱟ, ᱱᱚᱣᱟ ᱫᱚᱵᱚᱱ ᱵᱟᱰᱟᱭ ᱜᱮᱭᱟ᱾ ᱛᱚ ᱤᱝᱨᱮᱡᱽ ᱟᱹᱰᱤ ᱜᱟᱱ ᱡᱚᱠᱷᱚᱱ ᱡᱷᱚᱛᱚ ᱵᱷᱟᱨᱚᱛᱤᱭᱚ ᱦᱚᱲ, ᱡᱷᱚᱛᱚ ᱤᱱᱰᱤᱭᱟᱱ ᱦᱚᱲ ᱩᱱᱠᱩ ᱵᱤᱨᱳᱫᱷ ᱨᱮᱠᱚ ᱛᱤᱸᱜᱩ ᱟᱠᱟᱱᱟ, ᱩᱱ ᱥᱚᱢᱚᱭ ᱵᱨᱤᱴᱤᱥ ᱠᱚ ᱪᱤᱠᱟᱹ ᱠᱮᱜᱼᱟ, ᱱᱚᱰᱮ ᱫᱚ ᱡᱟᱦᱟᱸ ᱵᱮᱝᱜᱚᱞ ᱨᱮᱱ ᱦᱚᱲ ᱠᱚᱠᱚ ᱛᱟᱦᱮᱸ ᱠᱟᱱᱟ, ᱱᱚᱰᱮ ᱫᱚ ᱤᱞᱮᱠᱥᱚᱱ ᱨᱟᱭᱤᱴ ᱮ ᱮᱢᱟᱜ ᱠᱚᱣᱟ ᱡᱮ ᱴᱷᱤᱠ ᱜᱮᱭᱟ, ᱟᱯᱮ ᱫᱚ ᱛᱟᱦᱞᱮ ᱠᱟᱣᱩᱱᱥᱤᱞ ᱛᱮᱭᱟᱨ ᱯᱮ᱾ ᱡᱮ ᱠᱟᱨᱚᱱ ᱛᱮ ᱱᱚᱰᱮ ᱫᱚ ᱵᱮᱝᱜᱚᱞ ᱞᱮᱡᱤᱥᱞᱮᱴᱤᱵᱷ ᱠᱟᱣᱩᱱᱥᱤᱞ ᱛᱮᱭᱟᱨ ᱮᱱᱟ 1861 ᱨᱮ᱾ ᱵᱟᱴ ᱞᱮᱡᱤᱥᱞᱮᱴᱤᱵᱷ ᱠᱟᱣᱩᱱᱥᱤᱞ ᱛᱮᱭᱟᱨ ᱛᱟᱭᱱᱚᱢ ᱦᱚᱸ ᱟᱨᱦᱚᱸ ᱯᱚᱨᱮ ᱯᱚᱨᱮᱛᱮ ᱡᱚᱠᱷᱚᱱ ᱤᱱᱴᱟᱨᱤᱢ ᱜᱚᱵᱷᱚᱨᱱᱢᱮᱱᱴ ᱮᱠᱴ ᱦᱩᱭᱱᱟ 1935 ᱥᱚᱢᱚᱭ, ᱩᱱ ᱥᱚᱢᱚᱭ ᱫᱚ ᱟᱨᱦᱚᱸ ᱛᱮᱭᱟᱨ ᱮᱱᱟ ᱡᱮ ᱠᱟᱣᱩᱱᱥᱤᱞ ᱵᱚᱫᱚᱞ ᱛᱮ ᱱᱚᱣᱟ ᱡᱟᱭᱜᱟ ᱨᱮ ᱢᱤᱫᱴᱟᱝ ᱞᱮᱡᱤᱥᱞᱮᱴᱤᱵᱷ ᱮᱥᱮᱢᱵᱞᱤ ᱫᱚᱨᱠᱟᱨ ᱠᱟᱱᱟ, ᱡᱟᱦᱟᱸ ᱫᱚ ᱵᱟᱰᱟᱭ ᱜᱮᱭᱟᱵᱚᱱ MLA ᱡᱟᱦᱟᱸᱭ ᱠᱚᱠᱚ ᱦᱩᱭᱩᱜ ᱠᱟᱱᱟ, ᱩᱱᱠᱩ ᱫᱚ ᱞᱮᱡᱤᱥᱞᱮᱴᱤᱵᱷ ᱮᱥᱮᱢᱵᱞᱤ ᱦᱚᱲ ᱜᱮ ᱠᱟᱱᱟ ᱠᱚ᱾ ᱛᱚ ᱡᱟᱦᱟᱸ ᱵᱮᱝᱜᱚᱞ ᱨᱮᱱᱟᱜ ᱞᱮᱡᱤᱥᱞᱮᱴᱤᱵᱷ ᱮᱥᱮᱢᱵᱞᱤ ᱛᱮᱭᱟᱨ ᱮᱱᱟ 250 ᱢᱮᱢᱵᱟᱨᱥ ᱟᱛᱮ᱾ ᱛᱚ ᱱᱩᱠᱩᱣᱟᱜ ᱱᱤᱛᱚᱜ ᱫᱚ ᱫᱟᱭᱤᱛᱛᱚ ᱦᱩᱭᱱᱟ ᱡᱮ ᱵᱮᱝᱜᱚᱞ ᱱᱤᱛᱚᱜ ᱫᱚ ᱛᱟᱦᱞᱮ ᱟᱯᱮ ᱠᱚᱱᱴᱨᱳᱞ ᱯᱮ, ᱪᱮᱫ ᱞᱮᱠᱟ ᱯᱮ ᱠᱚᱨᱟᱣᱟ᱾ ᱪᱮᱛᱟᱱ ᱨᱮᱫᱚ ᱵᱨᱤᱴᱤᱥ ᱢᱮᱱᱟᱜ ᱠᱚᱜᱮᱭᱟ, ᱴᱷᱤᱠ ᱜᱮᱭᱟ ᱡᱷᱚᱛᱚ ᱠᱤᱪᱷᱩ, ᱵᱟᱴ ᱵᱮᱝᱜᱚᱞ ᱨᱮ ᱱᱤᱛᱚᱜ ᱫᱚ ᱱᱚᱰᱮᱱᱟᱜ ᱫᱟᱭᱤᱛᱛᱚ ᱫᱚ ᱦᱩᱭᱱᱟ᱾ ᱛᱚ ᱱᱚᱰᱮ ᱡᱟᱦᱟᱸᱭ ᱠᱚᱠᱚ ᱛᱮᱭᱟᱨ ᱠᱮᱜᱼᱟ, ᱩᱱᱠᱩ ᱫᱚᱠᱚ ᱪᱤᱠᱟᱹ ᱠᱮᱜᱼᱟ, ᱴᱳᱴᱟᱞ ᱟᱠᱚ ᱢᱮᱡᱚᱨᱤᱴᱤ ᱠᱟᱛᱮ ᱜᱮ ᱡᱟᱦᱟᱸᱭ ᱜᱮ ᱮᱠ ᱛᱚᱨᱯᱷᱟ ᱡᱤᱱᱤᱥ ᱫᱚ ᱵᱟᱝ ᱠᱟᱛᱮ ᱢᱤᱫᱴᱟᱝ ᱵᱷᱳᱴᱤᱝ ᱥᱤᱥᱴᱮᱢ ᱠᱚ ᱛᱮᱭᱟᱨ ᱠᱮᱜᱼᱟ, ᱤᱞᱮᱠᱥᱚᱱ ᱨᱟᱭᱤᱴ ᱠᱚ ᱛᱮᱭᱟᱨ ᱠᱮᱜᱼᱟ᱾ ᱛᱚ ᱱᱚᱣᱟ ᱤᱞᱮᱠᱥᱚᱱ ᱨᱮ ᱵᱮᱝᱜᱚᱞ ᱨᱮ ᱡᱟᱦᱟᱸ ᱛᱤᱱᱟᱹᱜ ᱯᱟᱨᱴᱤ ᱛᱟᱦᱮᱸ ᱠᱟᱱᱟ ᱠᱚ, ᱡᱷᱚᱛᱚ ᱜᱮᱠᱚ ᱯᱟᱨᱴᱤᱥᱤᱯᱮᱴ ᱞᱮᱫ ᱛᱟᱦᱮᱱᱟ᱾ ᱡᱮᱢᱚᱱ ᱠᱨᱤᱥᱚᱠ ᱯᱨᱚᱡᱟ ᱠᱚ ᱛᱟᱦᱮᱸ ᱠᱟᱱᱟ, ᱩᱱ ᱥᱚᱢᱚᱭ ᱢᱩᱥᱞᱤᱢ ᱞᱤᱜᱽ ᱠᱚ ᱛᱟᱦᱮᱸ ᱠᱟᱱᱟ, ᱠᱚᱝᱜᱨᱮᱥ ᱠᱚ ᱛᱟᱦᱮᱸ ᱠᱟᱱᱟ, ᱱᱚᱝᱠᱟᱱ ᱫᱚ ᱟᱹᱰᱤ ᱟᱹᱰᱤ ᱤᱱᱰᱤᱯᱮᱱᱰᱮᱱᱴ ᱠᱟᱛᱮ ᱦᱚᱸᱠᱚ ᱛᱟᱦᱮᱸ ᱠᱟᱱᱟ᱾ ᱮᱱᱰ ᱱᱚᱣᱟ ᱨᱮ ᱡᱟᱦᱟᱸᱭ ᱵᱮᱥᱤ ᱵᱷᱳᱴ ᱛᱮ, ᱟᱹᱰᱤ ᱵᱮᱥᱤ ᱵᱷᱳᱴ ᱛᱮ ᱫᱟᱲᱮᱭᱮᱱᱟᱭ, ᱩᱱᱤ ᱫᱚ ᱛᱟᱦᱮᱸ ᱠᱟᱱᱟᱭ ᱠᱚᱝᱜᱨᱮᱥ᱾ ᱛᱟᱦᱞᱮ ᱦᱤᱥᱟᱹᱵ ᱨᱮᱱᱟᱜ ᱫᱚ ᱦᱩᱭᱩᱜ ᱠᱟᱱᱟ, ᱠᱚᱝᱜᱨᱮᱥᱟᱜ ᱱᱤᱛᱚᱜ ᱫᱚ ᱜᱚᱵᱷᱚᱨᱱᱢᱮᱱᱴ ᱛᱮᱭᱟᱨ ᱠᱟᱛᱷᱟ ᱛᱟᱦᱮᱸ ᱠᱟᱱᱟ 1935 ᱨᱮ, ᱩᱱ ᱫᱚ ᱟᱡᱟᱫ ᱦᱚᱸ ᱵᱟᱝ ᱦᱩᱭ ᱠᱟᱱᱟ, ᱤᱱᱰᱤᱭᱟ ᱫᱚ ᱥᱴᱤᱞ ᱟᱱᱰᱟᱨ ᱵᱨᱤᱴᱤᱥ ᱨᱩᱞ ᱜᱮ ᱢᱮᱱᱟᱜᱼᱟ᱾ ᱵᱟᱴ ᱠᱚᱝᱜᱨᱮᱥ ᱫᱚᱠᱚ ᱞᱟᱹᱭ ᱠᱮᱜᱼᱟ ᱡᱮ ᱵᱟᱝ, ᱟᱞᱮ ᱫᱚ ᱱᱚᱝᱠᱟ ᱠᱟᱣᱩᱱᱥᱤᱞ ᱥᱮ ᱞᱮᱡᱤᱥᱞᱮᱴᱤᱵᱷ ᱮᱥᱮᱢᱵᱞᱤ ᱫᱚ ᱵᱟᱞᱮ ᱠᱚᱨᱟᱣᱟ᱾ ᱠᱚᱝᱜᱨᱮᱥ ᱦᱩᱭᱩᱜ ᱠᱟᱱᱟ ᱯᱩᱨᱟᱹ ᱤᱱᱰᱤᱭᱟ ᱞᱟᱹᱜᱤᱫ ᱜᱮ, ᱡᱷᱚᱛᱚ ᱦᱚᱲ ᱞᱟᱹᱜᱤᱫ ᱞᱮ ᱠᱟᱹᱢᱤᱭᱟ᱾ ᱮᱱᱠᱷᱟᱱ ᱛᱟᱦᱞᱮ ᱵᱮᱝᱜᱚᱞ ᱨᱮᱱᱟᱜ ᱦᱟᱞᱚᱛ ᱫᱚ ᱪᱤᱠᱟᱹᱭᱮᱱᱟ? ᱠᱚᱝᱜᱨᱮᱥ ᱡᱚᱠᱷᱚᱱ ᱠᱚ ᱛᱟᱦᱮᱸ ᱠᱟᱱᱟ, ᱩᱱᱠᱩ ᱫᱚ ᱵᱟᱠᱚ ᱦᱟᱛᱟᱣ ᱮᱫᱟ ᱫᱟᱭᱤᱛᱛᱚ᱾ ᱛᱟᱦᱞᱮ ᱵᱮᱝᱜᱚᱞ ᱨᱮ ᱱᱚᱰᱮ ᱡᱟᱦᱟᱸᱭ ᱠᱚᱠᱚ ᱛᱟᱦᱮᱸ ᱠᱟᱱᱟ ᱱᱮᱠᱥᱴ ᱣᱤᱱᱟᱨ ᱴᱤᱢ, ᱩᱱᱠᱩ ᱫᱚᱠᱚ ᱛᱟᱦᱮᱸ ᱠᱟᱱᱟ ᱠᱨᱤᱥᱚᱠ ᱯᱨᱚᱡᱟ ᱥᱳᱥᱟᱭᱴᱤ᱾ ᱳᱠᱮ, ᱠᱨᱤᱥᱚᱠ ᱯᱨᱚᱡᱟ ᱥᱚᱢᱟᱡᱽ ᱠᱚ ᱛᱟᱦᱮᱸ ᱠᱟᱱᱟ, ᱡᱟᱦᱟᱸ ᱨᱤᱱᱤᱡ ᱦᱮᱰ ᱫᱚ ᱛᱟᱦᱮᱸ ᱠᱟᱱᱟ AK Fazlul ᱦᱚᱠ᱾ ᱟᱫᱚ AK Fazlul ᱦᱚᱠ ᱟᱨᱦᱚᱸ ᱱᱚᱰᱮᱱ ᱵᱟᱹᱠᱤ ᱠᱤᱪᱷᱩ ᱠᱤᱪᱷᱩ ᱦᱚᱲ ᱟᱛᱮ ᱱᱚᱰᱮᱱᱟᱜ ᱫᱟᱭᱤᱛᱛᱚᱭ ᱦᱟᱛᱟᱣ ᱠᱮᱜᱼᱟ᱾ ᱩᱱᱤ ᱫᱚ ᱯᱨᱟᱭᱤᱢ ᱢᱤᱱᱤᱥᱴᱟᱨ ᱮ ᱛᱮᱭᱟᱨ ᱮᱱᱟ 1937 ᱨᱮ᱾ 35 ᱨᱮᱫᱚ ᱜᱚᱵᱷᱚᱨᱱᱢᱮᱱᱴ ᱛᱮᱭᱟᱨ ᱤᱭᱟᱹ ᱮᱱᱟ, ᱤᱞᱮᱠᱥᱚᱱ ᱫᱚ 37 ᱨᱮ ᱦᱩᱭᱱᱟ, ᱟᱨ 37 ᱨᱮᱜᱮ ᱡᱟᱦᱟᱸ ᱦᱚᱠ ᱛᱟᱦᱮᱸ ᱠᱟᱱᱟ ᱯᱷᱚᱡᱞᱩᱞ ᱦᱚᱠ, ᱩᱱᱤ ᱫᱟᱭᱤᱛᱛᱚᱭ ᱧᱟᱢ ᱠᱮᱜᱼᱟ᱾ ᱛᱚ ᱴᱷᱤᱠ ᱜᱮᱭᱟ, ᱡᱚᱠᱷᱚᱱ ᱩᱱᱤ ᱫᱚ ᱡᱮᱦᱮᱛᱩ ᱠᱤᱥᱟᱱ ᱯᱨᱚᱡᱟ ᱥᱚᱢᱟᱡᱽ ᱨᱤᱱᱤᱡ ᱞᱤᱰᱟᱨ ᱮ ᱛᱟᱦᱮᱸ ᱠᱟᱱᱟ, ᱛᱚ ᱵᱮᱝᱜᱚᱞ ᱨᱮᱱ ᱡᱟᱦᱟᱸ ᱡᱟᱦᱟᱸᱭ ᱠᱤᱥᱟᱱ ᱠᱚᱠᱚ ᱛᱟᱦᱮᱸ ᱠᱟᱱᱟ ᱥᱮ ᱪᱟᱹᱥᱤᱵᱟᱹᱥᱤ ᱦᱚᱲ ᱠᱚᱠᱚ ᱛᱟᱦᱮᱸ ᱠᱟᱱᱟ, ᱩᱱᱠᱩ ᱞᱟᱹᱜᱤᱫ ᱠᱟᱹᱢᱤ ᱮᱦᱚᱵ ᱠᱮᱜᱼᱟᱭ᱾ ᱤᱱᱟᱹ ᱛᱟᱭᱱᱚᱢ ᱛᱟᱭᱱᱚᱢ ᱛᱮᱜᱮ ᱵᱮᱝᱜᱚᱞ ᱨᱮᱱᱟᱜ ᱦᱟᱞᱚᱛ ᱫᱤᱱ ᱵᱟ ᱫᱤᱱ ᱠᱷᱟᱨᱟᱯ ᱪᱟᱞᱟᱜ ᱠᱟᱱᱟ᱾ ᱚᱠᱟ ᱵᱮᱥ ᱛᱮ? ᱨᱤᱞᱤᱡᱤᱭᱚᱱ ᱵᱮᱥ ᱛᱮ, ᱫᱷᱚᱨᱢᱚ ᱵᱮᱥ ᱛᱮ᱾ ᱱᱚᱣᱟ ᱫᱷᱚᱨᱢᱚ ᱜᱮᱵᱚᱱ ᱩᱭᱦᱟᱹᱨᱟ, 1905 ᱥᱮᱨᱢᱟ ᱨᱮ ᱡᱚᱠᱷᱚᱱ ᱛᱟᱦᱮᱸ ᱠᱟᱱᱟ ᱞᱚᱨᱰ ᱠᱟᱨᱡᱚᱱ ᱟᱱᱰᱟᱨ ᱨᱮ, ᱵᱮᱝᱜᱚᱞ ᱵᱷᱟᱜᱽ ᱨᱮᱱᱟᱜ ᱪᱮᱥᱴᱟ ᱦᱩᱭ ᱞᱮᱫ ᱛᱟᱦᱮᱱᱟ, ᱯᱟᱨᱴᱤᱥᱚᱱ ᱚᱯᱷ ᱵᱮᱝᱜᱚᱞ, ᱡᱟᱦᱟᱸ ᱫᱚ ᱨᱚᱵᱤᱱᱫᱨᱚᱱᱟᱛᱷ ᱴᱮᱜᱚᱨ ᱮᱱᱰ ᱵᱟᱠᱤ ᱥᱟᱱᱟᱢ ᱦᱚᱲ ᱡᱟᱦᱟᱸᱭ ᱠᱚᱠᱚ ᱛᱟᱦᱮᱸ ᱠᱟᱱᱟ, ᱨᱟᱠᱥᱟ ᱵᱚᱱᱫᱷᱚᱱ ᱯᱷᱮᱥᱴᱤᱵᱷᱮᱞ ᱫᱟᱨᱟᱭ ᱛᱮ ᱚᱱᱟ ᱯᱟᱨᱴᱤᱥᱚᱱ ᱥᱮ ᱵᱷᱟᱜᱽ ᱫᱚ ᱩᱱ ᱥᱚᱢᱚᱭ ᱠᱚ ᱟᱴᱚᱠ ᱞᱮᱫ ᱛᱟᱦᱮᱱᱟ᱾ ᱵᱟᱴ ᱥᱴᱤᱞ ᱡᱟᱦᱟᱸ ᱢᱤᱫᱴᱟᱝ ᱢᱚᱱᱮ ᱨᱮ ᱢᱤᱫᱴᱟᱝ ᱦᱤᱲᱤᱡ ᱛᱟᱦᱮᱱᱟ, ᱢᱤᱫᱴᱟᱝ ᱦᱮᱴᱨᱮᱰ ᱛᱟᱦᱮᱱᱟ, ᱚᱱᱟ ᱫᱚ ᱩᱱ ᱥᱮᱨᱢᱟ ᱠᱷᱚᱱ ᱜᱮ ᱥᱤᱨᱡᱟᱹᱣ ᱞᱮᱱᱟ, 1905 ᱠᱷᱚᱱ ᱜᱮ᱾ ᱦᱤᱱᱫᱩ ᱢᱩᱥᱞᱤᱢ ᱨᱮᱱᱟᱜ ᱫᱷᱤᱨᱮ ᱫᱷᱤᱨᱮ ᱠᱨᱮᱠ ᱡᱟᱦᱟᱸ ᱛᱟᱦᱮᱸ ᱠᱟᱱᱟ, ᱢᱟᱨᱟᱝ ᱤᱫᱤᱜ ᱠᱟᱱᱟ, ᱢᱟᱨᱟᱝ ᱤᱫᱤᱜ ᱠᱟᱱᱟ, ᱟᱨ ᱢᱟᱨᱟᱝ ᱤᱫᱤᱜ ᱠᱟᱱᱟ᱾ ᱛᱚ ᱰᱮᱯᱷᱤᱱᱮᱴᱞᱤ 1937 ᱯᱚᱨ ᱫᱚ ᱱᱚᱣᱟ ᱨᱤᱯᱷᱴ ᱫᱚ ᱡᱟᱦᱟᱸ ᱠᱨᱮᱠ ᱛᱮᱭᱟᱨ ᱞᱮᱱᱟ, ᱚᱱᱟ ᱫᱚ ᱟᱨᱦᱚᱸ ᱡᱟᱹᱥᱛᱤ ᱥᱮᱫ ᱜᱮ ᱪᱟᱞᱟᱣ ᱤᱫᱤᱜ ᱠᱟᱱ ᱛᱟᱦᱮᱱᱟ᱾ ᱱᱤᱭᱟᱹ ᱨᱮᱜᱮ, ᱱᱚᱣᱟ ᱴᱟᱭᱤᱢ ᱨᱮᱜᱮ 1940 ᱥᱚᱢᱚᱭ ᱡᱟᱦᱟᱸᱭ ᱢᱩᱥᱞᱤᱢ ᱞᱤᱜᱽ ᱠᱚ ᱛᱟᱦᱮᱸ ᱠᱟᱱᱟ, ᱩᱱᱠᱩ ᱫᱚ ᱢᱤᱫᱴᱟᱝ ᱮᱱᱟᱣᱩᱱᱥᱢᱮᱱᱴ ᱠᱮᱜᱼᱟ ᱠᱚ ᱡᱮ ᱞᱟᱦᱳᱨ ᱥᱮᱥᱚᱱ ᱦᱩᱭᱩᱜᱼᱟ᱾ ᱞᱟᱦᱳᱨ ᱥᱮᱥᱚᱱ ᱨᱮ ᱟᱡᱞᱩᱞ ᱦᱚᱠ ᱦᱚᱸᱠᱚ ᱦᱚᱦᱚ ᱟᱫᱮᱭᱟ, ᱡᱟᱦᱟᱸᱭ ᱟᱡᱞᱩᱞ ᱦᱚᱠ ᱠᱚ ᱛᱟᱦᱮᱸ ᱠᱟᱱᱟ, ᱩᱱᱤ ᱦᱚᱸᱠᱚ ᱦᱚᱦᱚ ᱟᱫᱮᱭᱟ᱾ ᱛᱚ ᱟᱡᱞᱩᱞ ᱦᱚᱠ ᱮ ᱪᱟᱞᱟᱣ ᱮᱱᱟ ᱮᱱᱰ ᱩᱱᱤ ᱜᱮ, ᱢᱟᱱᱮ ᱮ.ᱠᱮ. ᱯᱷᱚᱡᱞᱩᱞ ᱦᱚᱠ ᱛᱟᱦᱮᱸ ᱠᱟᱱ ᱛᱟᱭᱟ ᱩᱱᱤᱭᱟᱜ ᱧᱩᱛᱩᱢ᱾ ᱛᱚ ᱩᱱᱤᱭ ᱪᱟᱞᱟᱣ ᱮᱱᱟ, ᱡᱟᱦᱟᱸ ᱢᱮᱢᱳᱨᱮᱱᱰᱟᱢ ᱠᱚ ᱛᱟᱦᱮᱸ ᱠᱟᱱᱟ ᱡᱷᱚᱛᱚᱭ ᱯᱟᱲᱦᱟᱣ ᱠᱮᱜᱼᱟ᱾ ᱯᱟᱲᱦᱟᱣ ᱠᱟᱛᱮ ᱱᱚᱣᱟ ᱞᱟᱹᱭ ᱠᱮᱜᱼᱟᱭ ᱡᱮ ᱤᱥᱴ ᱵᱮᱝᱜᱚᱞ ᱥᱮᱫ ᱨᱮ ᱡᱟᱦᱟᱸ ᱢᱮᱱᱟᱜᱼᱟ, ᱤᱥᱴᱟᱨᱱ ᱯᱳᱨᱥᱚᱱ, ᱵᱨᱤᱴᱤᱥ ᱤᱭᱟᱹ ᱨᱮᱱᱟᱜ ᱤᱥᱴᱟᱨᱱ ᱯᱳᱨᱥᱚᱱ ᱨᱮ ᱡᱟᱦᱟᱸ ᱨᱮ ᱟᱞᱮ ᱢᱩᱥᱞᱤᱢ ᱠᱚ ᱢᱮᱱᱟᱜ ᱞᱮᱭᱟ ᱡᱟᱹᱥᱛᱤ ᱠᱟᱛᱮ, ᱛᱚ ᱟᱞᱮ ᱦᱚᱸ ᱢᱤᱫᱴᱟᱝ ᱥᱮᱯᱟᱨᱮᱴ ᱤᱭᱩᱱᱤᱴ ᱞᱮ ᱛᱟᱦᱮᱱᱟ᱾ ᱮᱱᱰ ᱯᱚᱨᱚᱵᱚᱨᱛᱤ ᱠᱟᱞ ᱨᱮ ᱡᱩᱫᱤ ᱡᱟᱦᱟᱸ ᱫᱤᱥᱚᱢ ᱛᱮᱭᱟᱨᱚᱜᱼᱟ ᱢᱩᱥᱞᱤᱢ ᱢᱮᱡᱚᱨᱤᱴᱤ ᱦᱤᱥᱟᱹᱵ ᱛᱮ, ᱚᱸᱰᱮ ᱞᱮ ᱯᱟᱨᱴᱤᱥᱚᱱᱚᱜᱼᱟ ᱥᱮ ᱱᱤᱡᱮ ᱢᱚᱛᱚ ᱠᱟᱛᱮ ᱞᱮ ᱪᱟᱞᱟᱣᱟ᱾ ᱛᱚ ᱱᱚᱣᱟ ᱰᱤᱥᱤᱥᱚᱱ ᱫᱚ ᱦᱩᱭᱱᱟ᱾ ᱢᱤᱱ ᱠᱤᱪᱷᱩ ᱠᱤᱪᱷᱩ ᱡᱟᱭᱜᱟ ᱨᱮ ᱚᱱᱟ ᱫᱚ ᱯᱟᱠᱤᱥᱛᱟᱱ ᱛᱮᱭᱟᱨ ᱨᱮᱱᱟᱜ ᱢᱤᱫᱴᱟᱝ ᱜᱷᱚᱴᱚᱱᱟ ᱛᱮᱭᱟᱨᱚᱜ ᱠᱟᱱᱟ ᱩᱱ ᱥᱚᱢᱚᱭ᱾ ᱛᱟᱦᱞᱮ ᱩᱱᱤ ᱦᱚᱸ ᱢᱮᱱ ᱠᱮᱜᱼᱟ ᱡᱮ ᱴᱷᱤᱠ ᱜᱮᱭᱟ, ᱛᱟᱦᱞᱮ ᱯᱟᱠᱤᱥᱛᱟᱱ ᱨᱮᱱᱟᱜ ᱯᱳᱨᱥᱚᱱ ᱞᱮ ᱛᱮᱭᱟᱨᱟ᱾ ᱛᱚ ᱱᱚᱣᱟ ᱫᱚ ᱞᱟᱹᱭ ᱠᱮᱜᱼᱟᱭ᱾ ᱨᱤᱴᱟᱨᱱ ᱦᱮᱡ ᱮᱱᱟᱭ᱾ ᱨᱤᱴᱟᱨᱱ ᱦᱮᱡ ᱛᱟᱭᱱᱚᱢ ᱨᱮ ᱱᱚᱰᱮ ᱤᱱᱰᱤᱭᱟ ᱨᱮᱱᱟᱜ ᱦᱟᱞᱚᱛ ᱪᱤᱠᱟᱹᱭᱮᱱᱟ? ᱱᱚᱣᱟ ᱫᱚ 1940 ᱥᱚᱢᱚᱭ ᱦᱩᱭᱱᱟ᱾ ᱤᱱᱟᱹ ᱛᱟᱭᱱᱚᱢ ᱵᱷᱟᱭᱤᱥᱨᱚᱭ ᱦᱮᱡ ᱮᱱᱟᱭ, ᱞᱚᱨᱰ, ᱡᱟᱦᱟᱸ ᱱᱟᱣᱟ ᱠᱟᱛᱮ ᱢᱤᱫᱴᱟᱝ ᱦᱮᱡ ᱮᱱᱟᱭ, ᱩᱱᱤ ᱫᱚ ᱪᱤᱠᱟᱹ ᱠᱮᱜᱼᱟᱭ? ᱩᱱᱤ ᱫᱚ ᱞᱟᱹᱭᱫᱟᱭ ᱡᱮ ᱵᱟᱝ, ᱯᱟᱨᱴᱤᱥᱚᱱ ᱫᱚ ᱵᱟᱹᱧ ᱠᱚᱨᱟᱣ ᱦᱚᱪᱚᱣᱟᱜᱼᱟ, ᱡᱟᱦᱟᱸ ᱜᱮᱯᱮ ᱢᱮᱱᱟ, ᱤᱧ ᱫᱚ ᱤᱱᱰᱤᱭᱟ ᱵᱟᱹᱧ ᱵᱷᱟᱜᱟ᱾ ᱡᱚᱠᱷᱚᱱ ᱵᱟᱹᱧ ᱵᱷᱟᱜᱟ, ᱛᱚ ᱡᱟᱦᱟᱸ ᱢᱤᱫᱴᱟᱝ ᱠᱟᱣᱩᱱᱥᱤᱞ ᱮ ᱛᱮᱭᱟᱨ ᱠᱮᱜᱼᱟ, ᱡᱟᱦᱟᱸ ᱦᱚᱠᱮ ᱛᱟᱦᱮᱸ ᱠᱟᱱᱟ, ᱡᱟᱦᱟᱸ ᱮ.ᱠᱮ. ᱯᱷᱚᱡᱞᱩᱞ ᱦᱚᱠᱮ ᱛᱟᱦᱮᱸ ᱠᱟᱱᱟ ᱵᱮᱝᱜᱚᱞ ᱨᱤᱱᱤᱡ, ᱩᱱᱤ ᱠᱚ ᱢᱮᱛᱟ ᱫᱮᱭᱟ, "ᱪᱚᱞᱚ ᱟᱞᱮ ᱨᱮᱱᱟᱜ ᱴᱤᱢ ᱨᱮ ᱛᱟᱦᱮᱱ ᱢᱮ᱾" ᱩᱱᱤ ᱪᱟᱞᱟᱣ ᱮᱱᱟᱭ᱾ ᱡᱟᱦᱟᱸ ᱠᱷᱟᱹᱛᱤᱨ ᱡᱟᱦᱟᱸ ᱢᱩᱥᱞᱤᱢ ᱴᱤᱢ ᱨᱮᱠᱚ ᱛᱟᱦᱮᱸ ᱠᱟᱱᱟ ᱡᱤᱱᱱᱟ, ᱩᱱᱤ ᱥᱟᱶ ᱫᱚ ᱢᱤᱫᱴᱟᱝ ᱵᱟᱹᱭᱨᱤ ᱛᱮᱭᱟᱨ ᱮᱱ ᱛᱟᱭᱟ᱾ ᱳᱠᱮ, 40 ᱥᱮᱨᱢᱟ ᱨᱮᱜᱮ, ᱡᱟᱥᱴ 1940 ᱥᱚᱢᱚᱭ ᱜᱮ ᱢᱤᱫ ᱛᱮᱠᱤᱱ ᱛᱟᱦᱮᱸ ᱠᱟᱱᱟ, 1943 ᱛᱮᱜᱮ ᱩᱱᱠᱤᱱ ᱦᱚᱸᱠᱤᱱ ᱵᱷᱟᱜᱟ ᱵᱷᱟᱜᱤ ᱮᱱᱟ᱾ ᱛᱚ ᱡᱤᱱᱱᱟ ᱞᱟᱹᱭ ᱠᱮᱜᱼᱟ ᱡᱮ ᱵᱮᱝᱜᱚᱞ ᱨᱮᱫᱚ ᱟᱢ ᱫᱚ ᱟᱞᱮ ᱠᱷᱟᱹᱛᱤᱨ ᱡᱤᱛᱟᱹᱣ ᱢᱮᱱᱟᱢᱟ, ᱟᱞᱮ ᱞᱮ ᱥᱟᱯᱳᱨᱴ ᱮᱫ ᱢᱮ ᱠᱷᱟᱱ ᱢᱮᱱᱟᱢᱟ, ᱵᱟᱴ ᱱᱤᱛᱚᱜ ᱫᱚ ᱡᱮᱦᱮᱛᱩ ᱟᱢ ᱫᱚ ᱟᱞᱮ ᱵᱤᱨᱩᱫᱽ ᱨᱮᱢ ᱠᱟᱹᱢᱤ ᱠᱟᱱᱟ, ᱛᱟᱦᱞᱮ ᱟᱞᱮ ᱫᱚ ᱟᱢ ᱠᱷᱚᱱ ᱥᱟᱦᱟᱜ ᱠᱟᱱᱟᱞᱮ᱾ ᱛᱟᱦᱞᱮ ᱢᱩᱥᱞᱤᱢ ᱞᱤᱜᱽ ᱵᱟᱹᱜᱤᱭᱟᱫᱮᱭᱟ ᱠᱚ ᱦᱚᱠ, ᱢᱤᱥᱴᱟᱨ ᱦᱚᱠ᱾ ᱟᱫᱚ ᱦᱚᱠ ᱫᱚ ᱡᱚᱠᱷᱚᱱᱮ ᱮᱠᱞᱟᱭᱮᱱᱟ, ᱵᱮᱝᱜᱚᱞ ᱛᱮ ᱨᱩᱣᱟᱹᱲ ᱦᱮᱡ ᱮᱱᱟᱭ, ᱩᱱᱤ ᱫᱚ ᱴᱷᱤᱠ ᱜᱮ ᱵᱷᱟᱭᱤᱥᱨᱚᱭ ᱥᱟᱯᱳᱨᱴ ᱢᱮᱱᱟᱭᱟ, ᱵᱟᱴ ᱵᱷᱟᱭᱤᱥᱨᱚᱭ ᱫᱚ ᱱᱩᱠᱩᱣᱟᱜ ᱫᱚ ᱡᱟᱦᱟᱸ ᱡᱟᱹᱛᱤ ᱫᱚᱱᱫᱚ ᱛᱟᱦᱮᱸ ᱠᱟᱱᱟ, ᱚᱱᱟ ᱵᱷᱤᱛᱨᱤ ᱨᱮ ᱛᱚ ᱵᱟᱹᱱᱩᱭᱟ᱾ ᱩᱱᱤ ᱫᱚ ᱦᱳᱞ ᱳᱵᱷᱟᱨ ᱤᱱᱰᱤᱭᱟ ᱫᱚᱨᱠᱟᱨ ᱛᱟᱭ, ᱟᱯᱮ ᱫᱚ ᱦᱤᱱᱫᱩ ᱢᱩᱥᱞᱤᱢ ᱛᱟᱯᱟᱢ ᱟᱯᱮ, ᱵᱷᱟᱜᱮ ᱛᱟᱦᱮᱱᱟᱯᱮ, ᱩᱱᱟᱹᱜ ᱫᱚ ᱱᱤᱛ ᱦᱚᱸ ᱤᱭᱟᱹ ᱵᱟᱹᱱᱩᱜ ᱛᱟᱭᱟ᱾ ᱩᱱᱤ ᱫᱚ ᱡᱟᱦᱟᱸ ᱛᱤᱱᱟᱹᱜ ᱯᱟᱨᱴᱤᱥᱚᱱᱟ, ᱡᱟᱦᱟᱸ ᱛᱤᱱᱟᱹᱜ ᱡᱟ ᱦᱩᱭᱩᱜᱼᱟ, ᱩᱱᱤᱭᱟᱜ ᱥᱩᱵᱤᱫᱷᱟ ᱫᱚ ᱟᱡ ᱜᱮ ᱧᱮᱞᱟ᱾ ᱛᱚ ᱡᱟᱭᱦᱳᱠ, ᱱᱩᱭ ᱡᱟᱦᱟᱸᱭ ᱟᱡᱞᱩᱞ ᱦᱚᱠ ᱛᱟᱦᱮᱸ ᱠᱟᱱᱟᱭ, ᱮ.ᱠᱮ., ᱥᱚᱨᱤ, ᱟᱡᱞᱩᱞ ᱞᱟᱹᱭᱫᱟᱹᱧ, ᱮ.ᱠᱮ. ᱯᱷᱚᱡᱞᱩᱞ ᱦᱚᱠ ᱮ ᱛᱟᱦᱮᱸ ᱠᱟᱱᱟ, ᱩᱱᱤ ᱫᱚ ᱵᱮᱝᱜᱚᱞ ᱦᱮᱡ ᱮᱱᱟᱭ᱾ ᱟᱫᱚ ᱵᱟᱠᱤ ᱡᱟᱦᱟᱸᱭ ᱵᱮᱝᱜᱚᱞ ᱨᱮ ᱦᱚᱲ ᱠᱚᱠᱚ ᱛᱟᱦᱮᱸ ᱠᱟᱱᱟ, ᱡᱟᱦᱟᱸᱭ ᱜᱚᱵᱷᱚᱨᱱᱢᱮᱱᱴ, ᱤᱱᱰᱤᱯᱮᱱᱰᱮᱱᱴ ᱨᱩᱞᱟᱨᱥ ᱠᱚᱠᱚ ᱛᱟᱦᱮᱸ ᱠᱟᱱᱟ, ᱚᱱᱟ ᱢᱩᱫᱽᱨᱮ ᱱᱚᱣᱟ 20 ᱡᱩᱱ ᱛᱮᱭᱟᱨ ᱛᱟᱦᱮᱱ ᱛᱟᱭᱱᱚᱢ ᱨᱮ ᱡᱟᱦᱟᱸᱭᱟᱜ ᱢᱮᱱ ᱯᱟᱨᱴᱤᱥᱚᱱ ᱛᱟᱦᱮᱸ ᱠᱟᱱ ᱛᱟᱭᱟ, ᱯᱟᱨᱴᱤᱥᱤᱯᱮᱥᱚᱱ ᱛᱟᱦᱮᱸ ᱠᱟᱱ ᱛᱟᱭᱟ, ᱩᱱᱤ ᱫᱚ ᱛᱟᱦᱮᱸ ᱠᱟᱱᱟᱭ ᱥᱭᱟᱢᱟ ᱯᱨᱚᱥᱟᱫᱽ ᱢᱩᱠᱷᱟᱨᱡᱤ᱾ ᱱᱩᱭ ᱥᱭᱟᱢᱟ ᱯᱨᱚᱥᱟᱫᱽ ᱢᱩᱠᱷᱟᱨᱡᱤ ᱫᱚ ᱚᱠᱚᱭ ᱠᱟᱱᱟᱭ? ᱱᱤᱛᱚᱜ ᱡᱟᱦᱟᱸᱭ ᱣᱮᱥᱴ ᱵᱮᱝᱜᱚᱞ ᱨᱮ ᱡᱟᱦᱟᱸᱭ ᱱᱟᱣᱟ ᱥᱚᱨᱠᱟᱨ ᱠᱚ ᱛᱮᱭᱟᱨ ᱠᱟᱜᱼᱟ, ᱵᱷᱟᱨᱚᱛᱤᱭᱚ ᱡᱚᱱᱚᱛᱟ ᱯᱟᱨᱴᱤ, ᱵᱤᱡᱮᱯᱤ ᱨᱤᱱᱤᱡ, ᱩᱱᱤ ᱜᱮ ᱛᱟᱦᱮᱸ ᱠᱟᱱᱟᱭ ᱠᱨᱤᱭᱮᱴᱟᱨ᱾ ᱩᱱᱤ ᱫᱚ ᱛᱟᱦᱮᱸ ᱠᱟᱱᱟ ᱩᱱ ᱚᱠᱛᱚ ᱨᱮ 1943 ᱥᱚᱢᱚᱭ ᱨᱮᱱᱟᱜ ᱦᱤᱱᱫᱩ ᱢᱟᱦᱟᱥᱟᱵᱷᱟ ᱨᱤᱱᱤᱡ ᱢᱤᱫᱴᱟᱝ ᱞᱤᱰᱟᱨ ᱮ ᱛᱟᱦᱮᱸ ᱠᱟᱱᱟ᱾ ᱛᱚ ᱩᱱᱤ ᱥᱭᱟᱢᱟ ᱯᱨᱚᱥᱟᱫᱽ ᱢᱩᱠᱷᱟᱨᱡᱤ ᱢᱮᱛᱟ ᱫᱮᱭᱟᱭ ᱯᱷᱚᱡᱞᱩᱞ ᱦᱚᱠ ᱡᱮ, "ᱳᱠᱮ, ᱟᱞᱚᱢ ᱪᱤᱱᱛᱟᱹᱭᱟ, ᱤᱧ ᱢᱮᱱᱟᱧᱟ, ᱤᱧ ᱥᱟᱶᱛᱮ ᱵᱟᱠᱤ ᱤᱱᱰᱤᱯᱮᱱᱰᱮᱱᱴ ᱞᱤᱰᱟᱨᱥ ᱦᱚᱸ ᱢᱮᱱᱟᱜ ᱞᱮᱭᱟ, ᱛᱚ ᱟᱢᱜᱮ ᱯᱨᱟᱭᱤᱢ ᱢᱤᱱᱤᱥᱴᱟᱨ ᱦᱤᱥᱟᱹᱵ ᱛᱮ ᱛᱟᱦᱮᱱ ᱢᱮ, ᱠᱳᱱᱳ ᱯᱨᱚᱵᱞᱮᱢ ᱵᱟᱝ᱾" ᱛᱚ ᱴᱷᱤᱠ ᱜᱮᱭᱟ, ᱛᱟᱦᱮᱸᱭᱮᱱᱟᱭ, ᱛᱟᱦᱮᱸᱭᱮᱱᱟᱭ᱾ ᱵᱟᱴ ᱡᱮᱦᱮᱛᱩ ᱢᱩᱥᱞᱤᱢ ᱞᱤᱜᱽ ᱢᱤᱫᱴᱟᱝ ᱢᱟᱨᱟᱝ ᱴᱤᱢ ᱠᱚ ᱛᱟᱦᱮᱸ ᱠᱟᱱᱟ, ᱩᱱᱠᱩᱣᱟᱜ ᱵᱤᱨᱳᱫᱷ ᱨᱮ ᱱᱤᱛᱚᱜ ᱢᱮᱱᱟᱭᱟ, ᱛᱚ ᱫᱷᱤᱨᱮ ᱫᱷᱤᱨᱮ ᱡᱟᱦᱟᱸ ᱦᱚᱠ ᱛᱟᱦᱮᱸ ᱠᱟᱱᱟ, ᱩᱱᱤᱭᱟᱜ ᱡᱟᱦᱟᱸ ᱯᱨᱚᱪᱟᱨ ᱤᱭᱟᱹ ᱛᱟᱦᱮᱸ ᱠᱟᱱ ᱛᱟᱭᱟ, ᱯᱨᱚᱥᱯᱮᱨᱤᱴᱤ ᱛᱟᱦᱮᱸ ᱠᱟᱱ ᱛᱟᱭᱟ, ᱚᱱᱟ ᱫᱚ ᱵᱟᱹᱭ ᱵᱟᱹᱭ ᱛᱮ ᱠᱚᱢ ᱤᱫᱤᱭᱮᱱ ᱛᱟᱭᱟ, ᱮᱱᱰ ᱯᱷᱟᱭᱱᱟᱞᱤ ᱩᱱᱤᱭᱟᱜ ᱜᱚᱵᱷᱚᱨᱱᱢᱮᱱᱴ ᱵᱮᱝᱜᱚᱞ ᱨᱮ ᱰᱨᱚᱯ ᱮᱱ ᱛᱟᱭᱟ᱾ ᱡᱚᱠᱷᱚᱱ ᱩᱱᱤᱭᱟᱜ ᱜᱚᱵᱷᱚᱨᱱᱢᱮᱱᱴ ᱰᱨᱚᱯ ᱮᱱ ᱛᱟᱭᱟ, ᱛᱟᱦᱚᱞᱮ ᱱᱤᱛᱚᱜ ᱫᱚ ᱱᱟᱣᱟ ᱠᱟᱛᱮ ᱢᱤᱫᱴᱟᱝ ᱱᱟᱣᱟ ᱯᱨᱟᱭᱤᱢ ᱢᱤᱱᱤᱥᱴᱟᱨ ᱛᱮᱭᱟᱨ ᱦᱩᱭᱩᱜᱼᱟ, ᱱᱟᱣᱟ ᱢᱤᱫᱴᱟᱝ ᱤᱞᱮᱠᱥᱚᱱ ᱦᱩᱭᱩᱜᱼᱟ᱾ ᱛᱚ ᱱᱟᱣᱟ ᱤᱞᱮᱠᱥᱚᱱ ᱨᱮ ᱟᱨ ᱢᱤᱫ ᱦᱚᱲ ᱠᱚ ᱨᱮᱰᱤ ᱠᱮᱫᱮᱭᱟ, ᱩᱱᱤᱭᱟᱜ ᱧᱩᱛᱩᱢ ᱫᱚ ᱛᱟᱦᱮᱸ ᱠᱟᱱ ᱛᱟᱭᱟ ᱱᱟᱡᱤᱢᱩᱫᱽᱫᱤᱱ᱾ ᱳᱠᱮ, ᱛᱚ ᱱᱩᱭ ᱱᱟᱡᱤᱢᱩᱫᱽᱫᱤᱱ ᱫᱚ ᱮᱠᱡᱮᱠᱴᱞᱤ, ᱟᱨ ᱦᱮᱸ, ᱥᱮᱠᱮᱱᱰ ᱯᱟᱨᱴᱤ ᱡᱚᱠᱷᱚᱱ ᱛᱮᱭᱟᱨ ᱞᱮᱫ ᱛᱟᱦᱮᱱᱟ ᱩᱱᱤ ᱦᱚᱠ, ᱩᱱ ᱥᱚᱢᱚᱭ ᱱᱩᱭ ᱱᱟᱡᱤᱢᱩᱫᱽᱫᱤᱱ ᱜᱮ ᱩᱱᱤᱭᱟᱜ ᱚᱯᱳᱡᱤᱥᱚᱱ ᱨᱮ ᱛᱟᱦᱮᱸ ᱠᱟᱱᱟᱭ᱾ ᱛᱚ ᱡᱚᱠᱷᱚᱱ ᱩᱱᱤᱭᱟᱜ ᱜᱚᱵᱷᱚᱨᱱᱢᱮᱱᱴ ᱮ ᱰᱨᱚᱯ ᱮᱱ ᱛᱟᱭᱟ, ᱱᱩᱭ ᱜᱮ ᱱᱟᱣᱟ ᱯᱨᱟᱭᱤᱢ ᱢᱤᱱᱤᱥᱴᱟᱨ ᱦᱤᱥᱟᱹᱵ ᱛᱮ ᱵᱮᱝᱜᱚᱞ ᱮ ᱧᱟᱢ ᱠᱮᱜᱼᱟ᱾ ᱵᱟᱴ ᱱᱟᱡᱤᱢᱩᱫᱽᱫᱤᱱᱟᱜ ᱡᱟᱦᱟᱸ ᱢᱚᱞᱚᱝ ᱫᱚ ᱠᱟᱹᱴᱤᱡ ᱠᱷᱟᱨᱟᱯ ᱜᱮ ᱛᱟᱦᱮᱸ ᱠᱟᱱᱟ᱾ ᱣᱟᱭ? ᱵᱤᱠᱚᱡᱽ 43 ᱮᱨᱟᱣᱩᱱᱰ ᱨᱮ ᱩᱱ ᱥᱚᱢᱚᱭ ᱜᱮ ᱥᱮᱠᱮᱱᱰ ᱣᱟᱨᱞᱰ ᱣᱟᱨ ᱞᱟᱜᱟᱣ ᱮᱱᱟ᱾ ᱥᱮᱠᱮᱱᱰ ᱣᱟᱨᱞᱰ ᱣᱟᱨ ᱞᱟᱜᱟᱣ ᱮᱱ ᱠᱷᱟᱱ ᱤᱱᱰᱤᱭᱟ ᱠᱷᱚᱱ ᱡᱷᱚᱛᱚ ᱟᱹᱰᱤ ᱦᱚᱲ, ᱟᱹᱰᱤ ᱡᱟᱦᱟᱸᱭ ᱥᱳᱞᱡᱟᱨᱥ ᱠᱚᱠᱚ ᱛᱟᱦᱮᱸ ᱠᱟᱱᱟ, ᱥᱮᱱᱟ ᱫᱚᱞ ᱠᱚᱠᱚ ᱛᱟᱦᱮᱸ ᱠᱟᱱᱟ, ᱩᱱᱠᱩ ᱫᱚ ᱥᱟᱱᱟᱢ ᱛᱮᱠᱚ ᱪᱟᱞᱟᱣ ᱮᱱᱟ ᱚᱱᱟ ᱣᱟᱨᱞᱰ ᱣᱟᱨ ᱨᱮ ᱯᱟᱨᱴᱤᱥᱤᱯᱮᱥᱚᱱ ᱞᱟᱹᱜᱤᱫ᱾ ᱟᱨ ᱵᱮᱝᱜᱚᱞ ᱥᱟᱶᱛᱮ ᱯᱩᱨᱟᱹ ᱤᱱᱰᱤᱭᱟ ᱨᱮᱱᱟᱜ ᱫᱚ ᱤᱠᱳᱱᱚᱢᱤᱠ ᱰᱨᱚᱯ ᱦᱩᱭᱱᱟ, ᱯᱷᱮᱢᱟᱭᱤᱱ ᱦᱩᱭᱱᱟ᱾ ᱯᱷᱮᱢᱟᱭᱤᱱ ᱢᱟᱱᱮ ᱪᱮᱫ? ᱪᱟᱥᱵᱟᱥ ᱨᱮᱱᱟᱜ ᱮᱯᱷᱮᱠᱴ ᱦᱩᱭᱱᱟ, ᱡᱷᱚᱛᱚ ᱠᱤᱪᱷᱩ ᱦᱩᱭᱱᱟ, ᱡᱟᱦᱟᱸ ᱠᱷᱟᱹᱛᱤᱨ ᱛᱮ ᱱᱟᱡᱤᱢᱩᱫᱽᱫᱤᱱᱟᱜ ᱡᱟᱦᱟᱸ ᱜᱚᱵᱷᱚᱨᱱᱢᱮᱱᱴ ᱛᱟᱦᱮᱸ ᱠᱟᱱᱟ ᱵᱮᱝᱜᱚᱞ ᱨᱮ, ᱚᱱᱟ ᱦᱚᱸ ᱫᱷᱤᱨᱮ ᱫᱷᱤᱨᱮ ᱰᱨᱚᱯ ᱮᱱ ᱛᱟᱭᱟ᱾ ᱛᱚ ᱩᱱᱤᱭᱟᱜ ᱯᱚᱯᱩᱞᱟᱨᱤᱴᱤ ᱡᱚᱛᱚ ᱠᱤᱪᱷᱩ ᱤᱭᱟᱹ ᱪᱟᱵᱟᱭᱮᱱᱟ, ᱵᱟᱹᱲᱤᱡ ᱪᱟᱵᱟᱭᱮᱱᱟ᱾ ᱛᱚ ᱱᱤᱭᱟᱹ ᱢᱚᱫᱽᱫᱷᱮ ᱨᱮ ᱡᱚᱠᱷᱚᱱ ᱰᱨᱚᱯ ᱮᱱᱟ, ᱩᱱᱤ ᱦᱚᱸ ᱵᱟᱠᱚ ᱠᱩᱥᱤᱭᱟᱭ ᱠᱟᱱᱟ ᱦᱚᱲ, ᱡᱮ ᱟᱢ ᱫᱚ ᱟᱞᱮ ᱯᱨᱚᱴᱮᱠᱴ ᱵᱟᱢ ᱫᱟᱲᱮᱭᱟᱞᱮ ᱠᱟᱱᱟ, ᱪᱮᱫ ᱦᱚᱸ ᱵᱟᱢ ᱫᱟᱲᱮᱭᱟᱞᱮ ᱠᱟᱱᱟ, ᱛᱟᱦᱚᱞᱮ ᱟᱢᱟᱜ ᱜᱚᱵᱷᱚᱨᱱᱢᱮᱱᱴ ᱫᱚᱦᱚ ᱠᱟᱛᱮ ᱫᱚ ᱪᱤᱠᱟᱹᱭᱟᱞᱮ, ᱵᱟᱞᱮ ᱥᱟᱯᱳᱨᱴ ᱢᱮᱭᱟ᱾ ᱵᱮᱝᱜᱚᱞ ᱨᱮᱫᱚ ᱡᱷᱚᱛᱚ ᱠᱚ ᱚᱯᱳᱡᱽ ᱠᱮᱫᱮᱭᱟ᱾ ᱚᱯᱳᱡᱽ ᱡᱚᱠᱷᱚᱱ ᱠᱚ ᱚᱯᱳᱡᱽ ᱠᱮᱫᱮᱭᱟ, ᱩᱱᱤ ᱦᱚᱸ ᱨᱮᱡᱤᱜᱱᱮᱥᱚᱱ ᱮᱢᱛᱮ ᱵᱟᱫᱽᱫᱷᱚᱭᱮᱱᱟ᱾ ᱡᱚᱠᱷᱚᱱ ᱨᱮᱡᱤᱜᱱᱮᱥᱚᱱ ᱮᱢ ᱠᱮᱜᱼᱟᱭ, ᱩᱱ ᱥᱚᱢᱚᱭ ᱱᱚᱰᱮ ᱮᱭᱤᱪ ᱮᱥ ᱥᱩᱦᱨᱟᱣᱟᱨᱫᱤ ᱢᱮᱱᱛᱮ ᱢᱤᱫ ᱦᱚᱲᱮ ᱛᱟᱦᱮᱸ ᱠᱟᱱᱟ, ᱩᱱᱤ ᱚᱱᱟ ᱫᱟᱭᱤᱛᱛᱚᱭ ᱦᱟᱛᱟᱣ ᱠᱮᱜᱼᱟ, ᱢᱚᱴᱟᱢᱩᱴᱤ ᱫᱟᱭᱤᱛᱛᱚ ᱦᱟᱛᱟᱣ ᱠᱮᱜᱼᱟ᱾ ᱛᱟᱨᱯᱚᱨᱮ ᱤᱱᱟᱹ ᱯᱚᱨ ᱨᱮᱱᱟᱜ ᱥᱮᱨᱢᱟ ᱜᱮ ᱟᱨᱚ ᱤᱞᱮᱠᱥᱚᱱ ᱦᱩᱭᱱᱟ, ᱚᱱᱟ ᱤᱞᱮᱠᱥᱚᱱ ᱨᱮᱫᱚ ᱮᱭᱤᱪ ᱮᱥ ᱥᱩᱦᱨᱟᱣᱟᱨᱫᱤ ᱯᱨᱟᱭᱤᱢ ᱢᱤᱱᱤᱥᱴᱟᱨ ᱮ ᱧᱟᱢ ᱠᱮᱜᱼᱟ᱾ ᱛᱚ ᱯᱨᱟᱭᱤᱢ ᱢᱤᱱᱤᱥᱴᱟᱨ ᱮ ᱧᱟᱢ ᱠᱮᱜᱼᱟ, ᱩᱱᱤᱭᱟᱜ ᱫᱚ ᱴᱟᱨᱜᱮᱴ ᱛᱟᱦᱮᱸ ᱠᱟᱱᱟ ᱡᱮ ᱵᱮᱝᱜᱚᱞ ᱫᱚ ᱡᱟᱦᱟᱸ ᱞᱮᱠᱟ ᱛᱟᱦᱮᱸ ᱠᱟᱱᱟ ᱵᱟᱹᱧ ᱵᱷᱟᱜᱟ, ᱪᱮᱫ ᱦᱚᱸ ᱵᱟᱹᱧ ᱪᱤᱠᱟᱹᱭᱟ᱾ ᱵᱟᱴ ᱱᱚᱰᱮ ᱫᱚ ᱯᱨᱚᱵᱞᱮᱢ ᱦᱩᱭᱱᱟ ᱡᱮ ᱱᱤᱭᱟᱹ 1946 ᱦᱟᱞᱚᱛ ᱨᱮᱫᱚ ᱦᱤᱱᱫᱩ ᱢᱩᱥᱞᱤᱢᱟᱜ ᱡᱟᱦᱟᱸ ᱨᱟᱭᱵᱮᱞᱨᱤ ᱛᱟᱦᱮᱸ ᱠᱟᱱᱟ, ᱮᱱᱤᱢᱤᱴᱤ ᱛᱟᱦᱮᱸ ᱠᱟᱱᱟ, ᱚᱱᱟ ᱫᱚ ᱟᱨᱦᱚᱸ ᱢᱟᱨᱟᱝ ᱪᱟᱵᱟ ᱟᱠᱟᱱᱟ, ᱮᱛᱚ ᱢᱟᱨᱟᱝ ᱪᱟᱵᱟ ᱟᱠᱟᱱᱟ ᱡᱮ ᱱᱳᱣᱟᱠᱷᱟᱞᱤ ᱟᱱᱫᱳᱞᱚᱱ ᱦᱩᱭ, ᱱᱳᱣᱟᱠᱷᱟᱞᱤ ᱨᱮ ᱢᱤᱫᱴᱟᱝ ᱚᱜᱷᱚᱴᱚᱱ ᱜᱷᱚᱴᱟᱣ ᱮᱱᱟ, ᱡᱟᱦᱟᱸ ᱨᱮᱫᱚ ᱟᱹᱰᱤ ᱦᱤᱱᱫᱩ ᱪᱮᱛᱟᱱ ᱨᱮ ᱢᱩᱥᱞᱤᱢ ᱠᱚᱣᱟᱜ ᱢᱤᱫᱴᱟᱝ ᱠᱷᱟᱨᱟᱯ ᱡᱤᱱᱤᱥ ᱛᱮᱭᱟᱨ ᱦᱩᱭ ᱞᱮᱱᱟ, ᱡᱟᱦᱟᱸ ᱠᱷᱟᱹᱛᱤᱨ ᱛᱮ ᱩᱱ ᱥᱚᱢᱚᱭ ᱞᱚᱨᱰ ᱢᱟᱣᱩᱱᱴᱵᱮᱴᱮᱱ ᱡᱟᱦᱟᱸᱭ ᱛᱟᱦᱮᱸ ᱠᱟᱱᱟ ᱵᱷᱟᱭᱤᱥᱨᱚᱭ ᱚᱯᱷ ᱤᱱᱰᱤᱭᱟ, ᱩᱱᱤ ᱫᱚ ᱰᱤᱥᱟᱭᱤᱰ ᱛᱮ ᱛᱮᱭᱟᱨ ᱮᱱᱟᱭ, ᱵᱟᱫᱽᱫᱷᱚ ᱮᱱᱟᱭ ᱡᱮ ᱤᱱᱰᱤᱭᱟ ᱫᱚ ᱟᱫᱚ ᱱᱚᱝᱠᱟ ᱫᱚ ᱵᱟᱝ ᱫᱚᱦᱚ ᱜᱟᱱᱚᱜᱼᱟ, ᱢᱤᱫᱴᱟᱝ ᱵᱷᱟᱜᱽ ᱜᱮ ᱦᱩᱭᱩᱜᱼᱟ, ᱥᱯᱮᱥᱟᱞᱤ ᱵᱮᱝᱜᱚᱞ ᱯᱳᱨᱥᱚᱱ ᱱᱚᱰᱮ ᱫᱚ ᱵᱷᱟᱜᱽ ᱜᱮ ᱫᱚᱨᱠᱟᱨᱚᱜ ᱠᱟᱱᱟ᱾ ᱛᱚ ᱱᱚᱰᱮ ᱟᱭᱢᱟ ᱴᱤᱢ ᱠᱚ ᱛᱮᱭᱟᱨ ᱮᱱᱟ᱾ ᱢᱤᱫᱴᱟᱝ ᱴᱤᱢ ᱫᱚᱠᱚ ᱞᱟᱹᱭ ᱮᱫᱟ ᱡᱮ ᱴᱷᱤᱠ ᱜᱮᱭᱟ, ᱢᱤᱫᱴᱟᱝ ᱵᱷᱟᱜᱽ ᱦᱩᱭ ᱪᱚᱱᱤᱡ, ᱵᱷᱟᱜᱽ ᱦᱩᱭ ᱞᱮᱱᱠᱷᱟᱱ ᱜᱚᱴᱟ ᱵᱮᱝᱜᱚᱞ ᱜᱮ ᱟᱞᱮ ᱥᱟᱢᱞᱟᱣᱟᱞᱮ᱾ ᱢᱤᱫᱴᱟᱝ ᱴᱤᱢ ᱠᱚ ᱞᱟᱹᱭ ᱠᱮᱜᱼᱟ ᱡᱮ ᱦᱮᱸ, ᱵᱷᱟᱜᱽ ᱦᱩᱭ ᱪᱚᱱᱤᱡ, ᱟᱞᱮ ᱫᱚ ᱯᱟᱠᱤᱥᱛᱟᱱ ᱞᱮ ᱪᱟᱞᱟᱜᱼᱟ, ᱯᱟᱠᱤᱥᱛᱟᱱ ᱡᱩᱫᱤ ᱛᱮᱭᱟᱨᱚᱜ ᱠᱟᱱᱟ᱾ ᱱᱤᱛ ᱦᱚᱸ ᱯᱟᱠᱤᱥᱛᱟᱱ ᱫᱚ ᱟᱹᱣᱨᱤ ᱛᱮᱭᱟᱨᱚᱜᱼᱟ, ᱠᱤᱱᱛᱩ ᱰᱤᱢᱟᱱᱰ ᱫᱚ ᱨᱟᱠᱟᱵ ᱟᱠᱟᱱᱟ ᱡᱮ ᱢᱤᱫᱴᱟᱝ ᱯᱟᱠᱤᱥᱛᱟᱱ ᱛᱮᱭᱟᱨᱚᱜ ᱜᱮᱭᱟ, ᱡᱟᱦᱟᱸ ᱨᱮᱫᱚ ᱢᱩᱥᱞᱤᱢ ᱢᱮᱡᱚᱨᱤᱴᱤ ᱦᱩᱭᱩᱜ ᱜᱮᱭᱟ᱾ ᱛᱚ ᱟᱞᱮ ᱫᱚ ᱯᱟᱠᱤᱥᱛᱟᱱ ᱨᱮᱞᱮ ᱪᱟᱞᱟᱜᱼᱟ᱾ ᱟᱨ ᱢᱤᱫᱴᱟᱝ ᱴᱤᱢ ᱫᱚ ᱛᱟᱦᱮᱸ ᱠᱟᱱᱟ ᱡᱟᱦᱟᱸ ᱫᱚᱠᱚ ᱞᱟᱹᱭ ᱠᱮᱜᱼᱟ ᱡᱮ ᱵᱟᱝ, ᱟᱞᱮ ᱡᱩᱫᱤ ᱵᱷᱟᱜᱽ ᱡᱩᱫᱤ ᱦᱩᱭᱩᱜ ᱜᱮᱭᱟ, ᱟᱞᱮ ᱫᱚ ᱤᱱᱰᱤᱭᱟᱱ ᱥᱤᱴᱤᱡᱮᱱᱥᱤᱯ ᱠᱟᱛᱮ ᱜᱮᱞᱮ ᱛᱟᱦᱮᱱᱟ᱾ ᱛᱚ ᱱᱚᱣᱟ ᱡᱤᱱᱤᱥ ᱡᱚᱠᱷᱚᱱ ᱦᱩᱭᱩᱜ ᱞᱟᱹᱜᱤᱫ ᱜᱮᱭᱟ, ᱦᱩᱭᱩᱜ ᱜᱮᱭᱟ, ᱢᱟᱱᱮ ᱵᱟᱫᱽᱫᱷᱚ ᱦᱩᱭᱱᱟ᱾ ᱛᱚ ᱢᱤᱫᱴᱟᱝ ᱰᱤᱥᱤᱥᱚᱱ ᱞᱟᱹᱜᱤᱫ ᱫᱩᱲᱩᱵ ᱮᱱᱟ ᱠᱚ᱾ ᱚᱠᱟ ᱥᱮᱨᱢᱟ? ᱡᱮ ᱥᱮᱨᱢᱟ ᱤᱱᱰᱤᱭᱟ ᱯᱟᱠᱤᱥᱛᱟᱱ ᱛᱮᱭᱟᱨ ᱞᱮᱱᱟ, ᱤᱱᱰᱤᱯᱮᱱᱰᱮᱱᱴ ᱦᱩᱭ ᱞᱮᱱᱟ, ᱚᱱᱟ ᱫᱚᱵᱚᱱ ᱵᱟᱰᱟᱭ ᱜᱮᱭᱟ, 1947᱾ ᱛᱚ 1947 ᱨᱮᱱᱟᱜ ᱚᱜᱚᱥᱴ ᱨᱮ ᱵᱷᱟᱜᱟ ᱵᱷᱟᱜᱤ ᱫᱚ ᱦᱩᱭ ᱞᱮᱱᱟ, ᱠᱤᱱᱛᱩ ᱥᱚᱸᱜᱮ ᱥᱚᱸᱜᱮ ᱛᱚ ᱵᱷᱟᱜᱽ ᱵᱟᱝ ᱦᱩᱭᱩᱜᱼᱟ᱾ ᱚᱱᱟ ᱨᱮᱱᱟᱜ ᱠᱤᱪᱷᱩ ᱪᱟᱸᱫᱚ ᱞᱟᱦᱟ ᱨᱮᱜᱮ ᱱᱚᱣᱟ ᱡᱤᱱᱤᱥ ᱠᱚᱫᱚ ᱰᱤᱥᱟᱭᱤᱰᱚᱜ ᱠᱟᱱᱟ, ᱚᱠᱟ ᱚᱠᱟ ᱡᱟᱭᱜᱟ ᱨᱮ ᱢᱟᱨᱡᱤᱱ ᱦᱩᱭᱩᱜᱼᱟ, ᱚᱠᱟ ᱡᱟᱭᱜᱟ ᱠᱷᱚᱱ ᱚᱠᱟ ᱵᱟᱫ ᱦᱩᱭᱩᱜᱼᱟ, ᱚᱠᱟ ᱫᱚᱦᱚ ᱦᱩᱭᱩᱜᱼᱟ᱾ ᱛᱚ ᱚᱱᱟ ᱯᱳᱨᱥᱚᱱ ᱨᱮ ᱱᱚᱣᱟ ᱵᱮᱝᱜᱚᱞ ᱞᱟᱹᱜᱤᱫ ᱦᱚᱲ ᱠᱚ ᱫᱩᱲᱩᱵ ᱮᱱᱟ, ᱡᱷᱚᱛᱚ ᱦᱚᱲ ᱠᱚ ᱫᱩᱲᱩᱵ ᱮᱱᱟ᱾ ᱳᱠᱮ, ᱛᱚ ᱫᱩᱲᱩᱵ ᱠᱟᱛᱮ ᱚᱱᱟ ᱛᱟᱹᱨᱤᱠᱷ ᱫᱚ ᱛᱟᱦᱮᱸ ᱠᱟᱱᱟ 20 ᱡᱩᱱ᱾ ᱨᱤᱢᱮᱢᱵᱟᱨ, ᱱᱚᱣᱟ ᱞᱟᱹᱜᱤᱫ ᱜᱮ ᱩᱱᱟᱹᱜ ᱡᱷᱚᱛᱚ ᱠᱤᱪᱷᱩ ᱪᱟᱞᱟᱜ ᱠᱟᱱᱟ᱾ ᱛᱚ 20 ᱛᱟᱹᱨᱤᱠᱷ, ᱢᱤᱫᱴᱟᱝ ᱡᱩᱱ ᱨᱮᱱᱟᱜ 20 ᱛᱟᱹᱨᱤᱠᱷ ᱫᱩᱲᱩᱵ ᱦᱩᱭᱱᱟ᱾ ᱛᱚ ᱫᱩᱲᱩᱵ ᱥᱚᱢᱚᱭ ᱯᱮ ᱫᱷᱟᱣ ᱵᱷᱳᱴ ᱦᱩᱭᱱᱟ᱾ ᱢᱤᱫᱴᱟᱝ ᱵᱷᱳᱴ ᱨᱮᱫᱚ ᱛᱟᱦᱮᱸ ᱠᱟᱱᱟ ᱠᱚ ᱡᱟᱦᱟᱸ ᱠᱚ ᱢᱮᱱ ᱠᱮᱜᱼᱟ ᱡᱮ ᱵᱮᱝᱜᱚᱞ ᱫᱚ ᱵᱷᱟᱜᱽ ᱵᱟᱵᱚᱱ ᱵᱷᱟᱜᱟ, ᱠᱤᱱᱛᱩ ᱡᱟᱦᱟᱸ ᱵᱟᱝ ᱵᱷᱟᱜᱚᱜᱼᱟ ᱚᱱᱟ ᱨᱮᱫᱚ ᱡᱮᱦᱮᱛᱩ ᱢᱩᱥᱞᱤᱢ ᱢᱮᱡᱚᱨᱤᱴᱤ ᱦᱩᱭᱩᱜ ᱠᱟᱱᱟ, ᱛᱚ ᱟᱞᱮ ᱫᱚ ᱢᱩᱥᱞᱤᱢ ᱦᱤᱥᱟᱹᱵ ᱛᱮ ᱱᱚᱣᱟ ᱡᱟᱭᱜᱟ ᱞᱮ ᱪᱟᱞᱟᱣᱟ, ᱢᱤᱫᱴᱟᱝ ᱚᱱᱠᱟ ᱰᱤᱥᱤᱥᱚᱱ ᱦᱩᱭᱱᱟ᱾ ᱛᱚ ᱰᱮᱯᱷᱤᱱᱮᱴᱞᱤ ᱚᱱᱟ ᱫᱚ ᱮᱠᱥᱮᱯᱴ ᱵᱟᱝ ᱦᱩᱭ ᱞᱮᱱᱟ᱾ ᱥᱮᱠᱮᱱᱰ ᱯᱳᱨᱥᱚᱱ ᱨᱮᱫᱚ ᱡᱟᱦᱟᱸ ᱫᱚ ᱱᱤᱛᱚᱜ ᱯᱚᱥᱪᱤᱢ ᱵᱚᱝᱜᱚ ᱦᱟᱞᱚᱛ ᱨᱮ ᱢᱮᱱᱟᱜ ᱵᱚᱱᱟ, ᱡᱟᱦᱟᱸ ᱨᱮᱫᱚ ᱚᱱᱟ ᱡᱟᱭᱜᱟ ᱨᱮᱜᱮ ᱥᱭᱟᱢᱟ ᱯᱨᱚᱥᱟᱫᱽ ᱢᱩᱠᱷᱟᱨᱡᱤ ᱩᱱᱠᱩᱣᱟᱜ ᱴᱤᱢ ᱨᱮ ᱩᱱᱠᱩ ᱠᱚ ᱛᱟᱦᱮᱸ ᱠᱟᱱᱟ ᱚᱱᱟ ᱵᱷᱳᱴᱤᱝ ᱥᱤᱥᱴᱮᱢ ᱨᱮᱫᱚ, ᱡᱷᱚᱛᱚ ᱜᱮᱠᱚ ᱛᱟᱦᱮᱸ ᱠᱟᱱᱟ, ᱵᱟᱴ ᱱᱚᱰᱮ ᱫᱚ ᱱᱩᱠᱩ ᱢᱮᱡᱚᱨᱤᱴᱤ ᱱᱤᱛᱚᱜ ᱠᱚ ᱞᱟᱹᱭ ᱠᱮᱜᱼᱟ ᱡᱮ ᱵᱟᱝ, ᱡᱟᱦᱟᱸ ᱛᱤᱱᱟᱹᱜ ᱜᱮ ᱦᱩᱭᱩᱜᱼᱟ, ᱡᱟᱦᱟᱸ ᱜᱮ ᱦᱩᱭᱩᱜᱼᱟ, ᱡᱮᱴᱩᱠᱩ ᱜᱮᱞᱮ ᱧᱟᱢᱟ ᱵᱷᱟᱜᱽ ᱨᱮ, ᱚᱱᱟ ᱫᱚ ᱤᱱᱰᱤᱭᱟᱱ ᱠᱟᱛᱮ ᱜᱮᱞᱮ ᱛᱟᱦᱮᱱᱟ, ᱟᱞᱮ ᱫᱚ ᱯᱟᱠᱤᱥᱛᱟᱱ ᱫᱚ ᱵᱟᱞᱮ ᱦᱟᱛᱟᱣᱟ, ᱤᱱᱰᱤᱭᱟᱱ ᱠᱟᱛᱮ ᱜᱮᱞᱮ ᱛᱟᱦᱮᱱᱟ᱾ ᱴᱷᱤᱠ ᱜᱮᱭᱟ, ᱡᱷᱚᱛᱚ ᱠᱤᱪᱷᱩ ᱜᱮ ᱚᱱᱟ ᱛᱟᱹᱨᱤᱠᱷ ᱨᱮ ᱦᱩᱭᱩᱜ ᱠᱟᱱᱟ᱾ ᱛᱟᱨᱯᱚᱨᱮ ᱟᱨᱚ ᱢᱤᱫᱴᱟᱝ ᱵᱷᱳᱴ ᱦᱩᱭᱱᱟ ᱚᱱᱟ ᱟᱥᱮ ᱯᱟᱥᱮ ᱜᱮ, ᱚᱱᱟ ᱤᱭᱟᱹ ᱛᱟᱹᱨᱤᱠᱷ ᱨᱮᱱᱟᱜ, ᱡᱟᱦᱟᱸ ᱨᱮᱫᱚ ᱠᱚ ᱢᱮᱱ ᱠᱮᱜᱼᱟ ᱡᱮ ᱴᱷᱤᱠ ᱜᱮᱭᱟ, ᱟᱨᱦᱚᱸ ᱢᱤᱫᱴᱟᱝ ᱵᱷᱟᱜᱽ ᱦᱩᱭᱩᱜᱼᱟ, ᱡᱟᱦᱟᱸ ᱫᱚ ᱯᱟᱠᱤᱥᱛᱟᱱ ᱨᱮᱞᱮ ᱪᱟᱞᱟᱜᱼᱟ᱾ ᱛᱚ ᱱᱚᱝᱠᱟ ᱠᱟᱛᱮ ᱢᱤᱫᱴᱟᱝ ᱡᱟᱦᱟᱸ ᱞᱮᱡᱤᱥᱞᱮᱴᱤᱵᱷ ᱮᱥᱮᱢᱵᱞᱤ ᱠᱚ ᱛᱟᱦᱮᱸ ᱞᱮᱱᱟ, ᱩᱱᱠᱩ ᱱᱤᱡᱮ ᱢᱚᱫᱽᱫᱷᱮ ᱨᱮᱜᱮ ᱢᱤᱫᱴᱟᱝ ᱵᱤᱛᱚᱨᱠᱚ ᱛᱮᱭᱟᱨ ᱞᱮᱱᱟ, ᱡᱷᱚᱛᱚ ᱠᱤᱪᱷᱩ ᱦᱩᱭ ᱞᱮᱱᱟ᱾ ᱵᱟᱴ ᱟᱞᱴᱤᱢᱮᱴᱞᱤ ᱡᱚᱠᱷᱚᱱ ᱵᱷᱟᱜᱽ ᱦᱩᱭᱱᱟ, ᱵᱷᱟᱜᱽ ᱨᱮ ᱧᱮᱞᱱᱟ, ᱟᱵᱚ ᱡᱟᱦᱟᱸ ᱯᱳᱨᱥᱚᱱ ᱨᱮ ᱢᱮᱱᱟᱜ ᱵᱚᱱᱟ, ᱡᱟᱦᱟᱸ ᱫᱚ ᱯᱨᱮᱡᱮᱱᱴᱞᱤ ᱯᱚᱥᱪᱤᱢ ᱵᱚᱝᱜᱚ ᱵᱚᱱ ᱢᱮᱱᱫᱟ, ᱚᱱᱟ ᱫᱚ ᱟᱫᱚ ᱮᱠᱡᱮᱠᱴᱞᱤ ᱤᱱᱰᱤᱭᱟᱱ ᱥᱤᱴᱤᱡᱮᱱᱥᱤᱯ ᱦᱤᱥᱟᱹᱵ ᱛᱮᱜᱮ ᱛᱟᱦᱮᱸᱭᱮᱱᱟ, ᱡᱮ ᱱᱚᱣᱟ ᱫᱚ ᱤᱱᱰᱤᱭᱟ ᱨᱮᱱᱟᱜ ᱜᱮ ᱯᱟᱨᱴ ᱛᱟᱦᱮᱱᱟ᱾ ᱟᱨ ᱤᱥᱴ ᱵᱮᱝᱜᱚᱞ ᱠᱟᱛᱮ ᱡᱟᱦᱟᱸ ᱛᱟᱦᱮᱸᱭᱮᱱᱟ, ᱚᱱᱟ ᱫᱚ ᱯᱟᱠᱤᱥᱛᱟᱱ ᱨᱮᱱᱟᱜ ᱯᱳᱨᱥᱚᱱ ᱨᱮ ᱪᱟᱞᱟᱣᱱᱟ᱾ ᱩᱱᱠᱩ ᱫᱚ ᱟᱨᱚ ᱯᱚᱨᱮ ᱛᱮ ᱟᱨᱚ ᱢᱩᱠᱛᱤ ᱡᱩᱫᱽᱫᱷᱚ ᱠᱟᱛᱮ ᱵᱟᱝᱞᱟᱫᱮᱥ ᱠᱚ ᱛᱮᱭᱟᱨ ᱠᱮᱜᱼᱟ, ᱚᱱᱟ ᱫᱚ ᱯᱚᱨᱮ ᱨᱮᱱᱟᱜ ᱜᱷᱚᱴᱚᱱᱟ᱾ ᱛᱚ ᱚᱱᱟ 20 ᱡᱩᱱ ᱜᱮ ᱛᱟᱦᱮᱸ ᱠᱟᱱᱟ ᱡᱟᱦᱟᱸ ᱦᱤᱞᱳᱜ ᱱᱚᱣᱟ ᱰᱤᱥᱤᱥᱚᱱ ᱦᱩᱭᱱᱟ, ᱱᱚᱣᱟ ᱰᱤᱥᱟᱭᱤᱰ ᱱᱟ, ᱡᱟᱦᱟᱸ ᱨᱮ ᱟᱵᱚ ᱢᱮᱱᱟᱜ ᱵᱚᱱᱟ, ᱫᱟᱨᱡᱤᱞᱤᱝ, ᱠᱟᱞᱤᱢᱯᱚᱝ, ᱟᱞᱤᱯᱩᱨᱫᱩᱣᱟᱨ, ᱢᱟᱞᱫᱟ, ᱢᱩᱨᱥᱤᱫᱟᱵᱟᱫᱽ, ᱯᱩᱨᱩᱞᱤᱭᱟ, ᱵᱟᱸᱠᱩᱲᱟ, ᱡᱷᱟᱲᱜᱨᱟᱢ, ᱫᱤᱱᱟᱡᱽᱯᱩᱨ, 24 ᱯᱚᱨᱜᱚᱱᱟ, ᱡᱟᱦᱟᱸ ᱜᱮ ᱢᱮᱱᱟᱜᱼᱟ, ᱱᱚᱣᱟ ᱫᱚ ᱦᱩᱭᱩᱜ ᱠᱟᱱᱟ ᱣᱮᱥᱴ ᱵᱮᱝᱜᱚᱞ, ᱟᱨ ᱣᱮᱥᱴ ᱵᱮᱝᱜᱚᱞ ᱫᱚ ᱦᱩᱭᱩᱜᱼᱟ ᱤᱱᱰᱤᱭᱟ ᱨᱮᱱᱟᱜ ᱯᱳᱨᱥᱚᱱ᱾ ᱵᱟᱠᱤ ᱡᱟᱦᱟᱸ ᱛᱟᱦᱮᱸᱭᱮᱱᱟ, ᱪᱤᱴᱟᱜᱚᱝ, ᱰᱷᱟᱠᱟ, ᱨᱟᱝᱯᱩᱨ, ᱢᱚᱭᱢᱚᱱᱥᱤᱝ, ᱡᱟᱦᱟᱸ ᱜᱮ ᱛᱟᱦᱮᱱᱟ, ᱚᱱᱟ ᱫᱚ ᱪᱟᱞᱟᱣᱱᱟ ᱤᱥᱴ ᱵᱮᱝᱜᱚᱞ ᱦᱤᱥᱟᱹᱵ ᱛᱮ ᱪᱟᱞᱟᱣᱱᱟ᱾ ᱛᱚ ᱱᱚᱣᱟ ᱢᱤᱫᱴᱟᱝ ᱫᱤᱱ ᱨᱮᱱᱟᱜ ᱠᱤᱪᱷᱩ ᱜᱚᱴᱚᱱ ᱡᱟᱦᱟᱸᱭ ᱥᱚᱝᱜᱚᱴᱷᱚᱱ ᱠᱚᱠᱚ ᱛᱟᱦᱮᱸ ᱠᱟᱱᱟ, ᱩᱱᱠᱩ ᱦᱚᱛᱮ ᱛᱮᱜᱮ ᱱᱚᱣᱟ ᱫᱤᱱ ᱫᱚ ᱱᱮᱰᱟ ᱜᱚᱴᱟᱭᱮᱱᱟ ᱡᱮ 20 ᱛᱟᱹᱨᱤᱠᱷ ᱜᱮ ᱦᱩᱭᱩᱜᱼᱟ᱾ ᱢᱤᱫᱴᱟᱝ ᱵᱷᱟᱜᱽ ᱦᱚᱸ ᱦᱩᱭᱱᱟ, ᱦᱤᱱᱫᱩ ᱢᱩᱥᱞᱤᱢ ᱨᱮᱱᱟᱜ ᱵᱷᱟᱜᱽ ᱢᱤᱫᱴᱟᱝ ᱦᱩᱭᱱᱟ, ᱡᱟᱦᱟᱸ ᱫᱚ ᱥᱟᱹᱨᱤ ᱥᱚᱛᱤ ᱫᱩᱠ ᱨᱮᱱᱟᱜ ᱜᱮ ᱠᱟᱛᱷᱟ ᱛᱟᱦᱮᱸ ᱠᱟᱱᱟ, ᱡᱮᱦᱮᱛᱩ ᱡᱟᱦᱟᱸᱭ ᱥᱟᱶ ᱩᱱᱠᱩ ᱫᱚ ᱢᱤᱫ ᱥᱟᱶ ᱛᱮᱠᱚ ᱦᱟᱨᱟ ᱵᱩᱨᱩ ᱞᱮᱱᱟ ᱠᱚ, ᱢᱤᱫᱴᱟᱝ ᱯᱟᱨᱴᱤᱥᱚᱱ, ᱢᱤᱫᱴᱟᱝ ᱵᱟᱣᱩᱱᱰᱟᱨᱤ ᱛᱮᱭᱟᱨ ᱠᱟᱛᱮ ᱵᱟᱨᱭᱟ ᱫᱤᱥᱚᱢ ᱛᱮ ᱛᱮᱭᱟᱨ ᱮᱱᱟ᱾ But still at the same time ᱱᱚᱣᱟ ᱫᱚ ᱟᱵᱚᱣᱟᱜ ᱦᱚᱸ ᱢᱤᱫᱴᱟᱝ ᱫᱤᱱ ᱵᱚᱱ ᱧᱟᱢ ᱠᱮᱜᱼᱟ, ᱢᱤᱫᱴᱟᱝ ᱤᱭᱟᱹ ᱵᱚᱱ ᱧᱟᱢ ᱠᱮᱜᱼᱟ ᱡᱮ ᱟᱵᱚ ᱫᱚ ᱤᱱᱰᱤᱭᱟᱱ ᱦᱤᱥᱟᱹᱵ ᱛᱮ ᱱᱮᱰᱟ ᱜᱚᱴᱟᱭᱮᱱᱟ ᱵᱚᱱ᱾ ᱤᱱᱟᱹ ᱛᱟᱭᱱᱚᱢ ᱫᱚ ᱡᱟᱦᱟᱸ ᱤᱱᱰᱤᱯᱮᱱᱰᱮᱱᱴ ᱦᱩᱭᱱᱟ, ᱤᱱᱰᱤᱯᱮᱱᱰᱮᱱᱴ ᱛᱟᱭᱱᱚᱢ ᱟᱹᱰᱤ ᱜᱟᱱ ᱥᱚᱨᱠᱟᱨ ᱠᱚ ᱵᱚᱫᱚᱞᱱᱟ, ᱡᱷᱚᱛᱚ ᱥᱚᱨᱠᱟᱨ ᱢᱚᱫᱽᱫᱷᱮ ᱨᱮᱜᱮ ᱣᱮᱥᱴ ᱵᱮᱝᱜᱚᱞ ᱦᱚᱸ ᱛᱟᱦᱮᱸ ᱠᱟᱱᱟ᱾ ᱱᱚᱰᱮ ᱦᱚᱸ ᱡᱟᱦᱟᱸᱭ ᱥᱚᱨᱠᱟᱨ ᱠᱚᱠᱚ ᱛᱟᱦᱮᱸ ᱠᱟᱱᱟ, 2023 ᱥᱚᱢᱚᱭ ᱩᱱᱠᱩ ᱠᱚ ᱰᱤᱥᱟᱭᱤᱰ ᱠᱮᱜᱼᱟ ᱡᱮ ᱯᱚᱥᱪᱤᱢ ᱵᱚᱝᱜᱚ ᱨᱮᱱᱟᱜ ᱢᱤᱫᱴᱟᱝ ᱥᱴᱮᱴ ᱰᱮ ᱚᱠᱟ ᱜᱟᱱᱚᱜᱼᱟ᱾ ᱛᱚ ᱩᱱ ᱥᱚᱢᱚᱭ ᱡᱟᱦᱟᱸᱭ ᱛᱟᱦᱮᱸ ᱠᱟᱱᱟ, ᱩᱱ ᱫᱚ ᱢᱮᱱ ᱠᱮᱜᱼᱟᱭ ᱡᱮ ᱯᱚᱥᱪᱤᱢ ᱵᱚᱝᱜᱚ ᱢᱟᱱᱮ ᱛᱚ ᱵᱳᱭᱥᱟᱠᱷ ᱜᱮ ᱤᱢᱯᱚᱨᱴᱮᱱᱴ ᱠᱟᱱᱟ, ᱯᱚᱭᱞᱟ ᱵᱳᱭᱥᱟᱠᱷ, ᱵᱟᱝᱜᱟᱞᱤᱨ ᱫᱤᱵᱚᱥ ᱡᱟᱦᱟᱸᱭ ᱠᱚ ᱢᱮᱱᱫᱟ, ᱚᱱᱟ ᱫᱚ ᱢᱚᱡᱟ ᱠᱟᱛᱮ ᱠᱚ ᱥᱮᱞᱤᱵᱨᱮᱴ ᱫᱟ᱾ ᱛᱚ ᱴᱷᱤᱠ ᱜᱮᱭᱟ, ᱚᱱᱟ ᱫᱚ ᱦᱩᱭᱱᱟ ᱥᱮᱱᱴᱤᱢᱮᱱᱴᱟᱞ ᱦᱤᱥᱟᱹᱵ ᱛᱮ ᱯᱚᱭᱞᱟ ᱵᱳᱭᱥᱟᱠᱷ ᱫᱚ ᱛᱟᱦᱮᱸ ᱠᱟᱱᱟ, ᱥᱮᱞᱤᱵᱨᱮᱴ ᱤᱫᱤᱜ ᱠᱟᱱᱟ 23, 24, 25, 26, ᱵᱟᱴ ᱱᱤᱭᱟᱹ ᱥᱮᱨᱢᱟ ᱠᱷᱚᱱ ᱥᱴᱨᱤᱠᱴᱞᱤ ᱡᱟᱦᱟᱸᱭ ᱥᱚᱨᱠᱟᱨ ᱠᱚ ᱦᱮᱡ ᱮᱱᱟ, ᱩᱱᱠᱩ ᱫᱚᱠᱚ ᱢᱮᱱ ᱠᱮᱜᱼᱟ ᱱᱚᱣᱟ ᱯᱚᱭᱞᱟ ᱵᱳᱭᱥᱟᱠᱷ ᱢᱟ ᱴᱷᱤᱠ ᱜᱮᱭᱟ, ᱚᱱᱟ ᱫᱚ ᱥᱮᱱᱴᱤᱢᱮᱱᱴᱟᱞ ᱠᱟᱞᱪᱟᱨᱟᱞ ᱵᱷᱮᱞᱩ ᱛᱮ ᱛᱟᱦᱮᱱᱟ, ᱵᱟᱴ ᱣᱮᱥᱴ ᱵᱮᱝᱜᱚᱞ ᱡᱮ ᱣᱮᱥᱴ ᱵᱮᱝᱜᱚᱞ ᱦᱤᱥᱟᱹᱵ ᱛᱮ ᱛᱮᱦᱮᱧ ᱵᱚᱱ ᱧᱟᱢ ᱟᱠᱟᱜᱼᱟ, ᱩᱱᱟᱹᱜ ᱟᱱᱫᱳᱞᱚᱱ ᱯᱚᱨ, ᱩᱱᱟᱹᱜ ᱵᱷᱳᱴᱤᱝ ᱯᱚᱨ, ᱛᱟᱦᱞᱮ ᱚᱱᱟ ᱨᱮᱱᱟᱜ ᱜᱩᱱ ᱦᱤᱥᱟᱹᱵ ᱛᱮ, ᱚᱱᱟ ᱨᱮᱱᱟᱜ ᱵᱤᱥᱮᱥᱛᱟ ᱦᱤᱥᱟᱹᱵ ᱛᱮ ᱚᱱᱟ ᱫᱚ 20 ᱛᱟᱹᱨᱤᱠᱷ ᱜᱮ ᱫᱚᱨᱠᱟᱨ᱾ ᱮᱱᱰ ᱰᱮᱯᱷᱤᱱᱮᱴᱞᱤ ᱰᱮᱰᱤᱠᱮᱥᱚᱱ ᱫᱚ ᱩᱱᱠᱩ ᱫᱚ ᱥᱭᱟᱢᱟ ᱯᱨᱚᱥᱟᱫᱽ ᱢᱩᱠᱷᱟᱨᱡᱤ ᱜᱮᱠᱚ ᱮᱢᱟᱭ ᱠᱟᱱᱟ᱾ ᱩᱱᱤᱭᱟᱜ ᱦᱚᱛᱮ ᱛᱮᱜᱮ ᱡᱮᱦᱮᱛᱩ ᱱᱚᱣᱟ ᱫᱤᱱ ᱫᱚ ᱥᱟᱯᱲᱟᱣ ᱞᱮᱱ ᱛᱟᱦᱮᱱᱟ, ᱱᱚᱣᱟ ᱫᱤᱱ ᱫᱚ ᱛᱮᱭᱟᱨ ᱞᱮᱱ ᱛᱟᱦᱮᱱᱟ᱾ ᱛᱚ ᱡᱟᱭᱦᱳᱠ, ᱱᱚᱣᱟ ᱜᱮ ᱦᱩᱭᱩᱜ ᱠᱟᱱᱟ 20 ᱡᱩᱱ ᱫᱚ ᱪᱮᱫ ᱞᱟᱹᱜᱤᱫ ᱯᱚᱥᱪᱤᱢ ᱵᱚᱝᱜᱚ ᱫᱤᱵᱚᱥ ᱦᱤᱥᱟᱹᱵ ᱛᱮ ᱱᱤᱛᱚᱜ ᱫᱚ ᱯᱟᱞᱚᱱᱮᱜᱼᱟ ᱵᱚᱱ᱾ ᱱᱚᱣᱟ ᱜᱮ ᱛᱟᱦᱮᱸ ᱠᱟᱱᱟ ᱛᱮᱦᱮᱧᱟᱜ ᱜᱟᱞᱚᱪ ᱥᱚᱵᱷᱟ ᱫᱚ᱾